ᱚᱠᱚᱭ ᱚᱰᱚᱠ ᱦᱚᱪᱚ ᱟᱠᱟᱫ ᱵᱤᱱᱟ ᱟᱨ ᱛᱤᱱᱟᱹᱜ? ᱨᱤᱛᱟ ᱨᱟᱱᱤ ᱜᱮ᱾ ᱨᱤᱛᱟ ᱨᱟᱱᱤ ᱥᱚᱨᱮᱱ? ᱦᱳᱭ, ᱨᱤᱛᱟ ᱨᱟᱱᱤ ᱥᱚᱨᱮᱱ ᱟᱨ ᱥᱩᱨᱟᱹᱭ ᱥᱚᱨᱮᱱ᱾ ᱢᱟᱱᱮ ᱩᱱᱠᱤᱱ ᱢᱟ ᱟᱹᱞᱤᱧ ᱢᱟ ᱮᱴᱤᱮᱢ ᱦᱚᱸᱠᱤᱱ ᱠᱚᱭ ᱠᱮᱫ ᱞᱤᱧᱟ, ᱟᱹᱞᱤᱧ ᱢᱟ ᱵᱟᱹᱞᱤᱧ ᱵᱟᱰᱟᱭᱟ ᱚᱞᱚᱜ, ᱮᱱᱠᱷᱟᱱ ᱚᱱᱟᱛᱮ ᱚᱰᱚᱠ ᱦᱚᱸ ᱵᱟᱹᱞᱤᱧ ᱵᱟᱰᱟᱭᱟ᱾ ᱮᱱᱠᱷᱟᱱ ᱢᱮᱱᱟ ᱠᱤᱱ ᱟᱹᱞᱤᱧ ᱜᱮᱥᱮ ᱞᱤᱧ ᱵᱟᱰᱟᱭᱟ, ᱟᱹᱞᱤᱧ ᱜᱮ ᱱᱟᱦᱟᱜ ᱞᱤᱧ ᱦᱟᱞᱟᱭᱟ ᱠᱤᱱ ᱢᱮᱱ ᱠᱮᱜᱼᱟ᱾ ᱦᱳᱭ ᱛᱚᱵᱮ, ᱮᱱᱠᱷᱟᱱ ᱡᱮᱛᱮᱭᱟᱜ ᱠᱤᱱ ᱤᱫᱤ ᱠᱮᱜᱼᱟ ᱟᱨ ᱱᱤᱛᱚᱜ ᱫᱚ ᱵᱟᱹᱠᱤᱱ ᱦᱟᱞᱟᱭᱮᱜᱼᱟ ᱦᱟᱞᱟ᱾ ᱢᱟᱱᱮ 1 ᱞᱟᱠᱷ ᱠᱷᱚᱱ ᱫᱚ ᱡᱟᱹᱥᱛᱤ ᱜᱮᱠᱤᱱ ᱤᱫᱤ ᱟᱠᱟᱫ ᱱᱟᱦᱟᱜ᱾ ᱯᱮ ᱴᱷᱮᱡ ᱫᱚ ᱦᱟᱯᱛᱟ ᱨᱮᱭᱟᱜ, ᱱᱚᱛᱮ ᱨᱟᱭᱨᱚᱝᱯᱩᱨ ᱟᱨᱦᱚᱸ ᱤᱭᱟᱹ ᱡᱚᱥᱯᱩᱨ ᱨᱮᱭᱟᱜ᱾ ᱚᱸᱰᱮ ᱯᱮ ᱡᱟᱭᱜᱟ ᱨᱮᱱᱟᱜ? ᱦᱚᱸ, ᱯᱮ ᱡᱟᱭᱜᱟ ᱨᱮᱭᱟᱜ, ᱢᱟᱱᱮ 3000 ᱠᱟᱛᱮᱫ ᱞᱤᱧ ᱦᱟᱞᱟᱭᱮᱜᱼᱟ ᱢᱤᱫ ᱵᱚᱸᱜᱟ ᱨᱮᱜᱮ᱾ ᱢᱤᱫ ᱴᱷᱮᱡᱟᱜ ᱜᱮ 3000 ᱠᱟᱛᱮᱫ᱾ ᱮᱱᱠᱷᱟᱱ ᱠᱚᱢᱟ ᱰᱷᱮᱨ ᱞᱤᱧ ᱦᱟᱞᱟᱭᱮᱜᱼᱟ᱾ ᱯᱮᱭᱟ ᱡᱟᱭᱜᱟ ᱨᱮ 9000 ᱵᱤᱱ ᱦᱟᱞᱟᱭᱮᱜᱼᱟ? ᱦᱚᱸ᱾ ᱟᱨ ᱱᱚᱣᱟ ᱦᱟᱯᱛᱟ ᱠᱮ ᱦᱟᱯᱛᱟ ᱩᱱᱟᱹᱜ ᱰᱷᱮᱨ ᱞᱤᱧ ᱚᱰᱚᱠ ᱟᱠᱟᱫ ᱠᱤᱱᱟ, ᱟᱹᱞᱤᱧ ᱜᱮᱞᱤᱧ ᱵᱩᱡᱷᱟᱹᱣ ᱠᱤᱱ ᱢᱮᱱ ᱠᱮᱜᱼᱟ, ᱟᱨ ᱱᱤᱛᱚᱜ ᱠᱷᱟᱱ ᱫᱚ ᱮᱠᱵᱟᱨᱮ ᱠᱤᱱ ᱩᱴᱷᱟᱹᱣ ᱯᱷᱟᱨᱪᱟᱹᱭᱮᱱᱟ᱾ ᱟᱨ ᱟᱹᱞᱤᱧ ᱢᱟ ᱜᱚᱲᱚᱢ ᱜᱤᱫᱽᱨᱟᱹ ᱛᱟᱹᱞᱤᱧ ᱛᱚᱣᱟ ᱛᱮᱜᱮ ᱦᱟᱨᱟᱜ ᱠᱟᱱᱟᱭ᱾ ᱱᱤᱛᱚᱜ ᱟᱹᱞᱤᱧ ᱨᱮᱱ ᱜᱚᱲᱚᱢ ᱜᱤᱫᱽᱨᱟᱹ ᱦᱚᱯᱚᱱ ᱠᱤᱢᱤᱱ ᱠᱚᱫᱚ ᱡᱮᱛᱮ ᱠᱟᱛᱷᱟ ᱞᱤᱧ ᱞᱟᱜᱟ ᱜᱤᱰᱤ ᱟᱠᱟᱫ ᱠᱚᱣᱟ ᱟᱠᱚ ᱟᱭᱳᱼᱵᱟᱵᱟ ᱚᱲᱟᱜ᱾ ᱟᱨ ᱟᱹᱞᱤᱧ ᱫᱚ ᱱᱚᱰᱮ ᱠᱟᱛᱷᱟ ᱠᱚᱭ ᱠᱟᱛᱮ ᱞᱮᱠᱟᱞᱤᱧ ᱟᱹᱥᱩᱞ ᱠᱟᱜᱼᱟ, ᱦᱟᱥᱟ ᱦᱚᱸᱞᱤᱧ ᱵᱚᱱᱫᱷᱚᱠ ᱪᱟᱵᱟ ᱠᱮᱜᱼᱟ, ᱦᱩᱲᱩ ᱪᱟᱣᱞᱮ ᱦᱚᱸᱞᱤᱧ ᱟᱹᱠᱷᱨᱤᱧ ᱪᱟᱵᱟ ᱠᱮᱜᱼᱟ᱾ ᱪᱮᱫ ᱞᱤᱧ ᱪᱤᱠᱟᱹᱭᱟ ᱱᱤᱛᱚᱜ ᱫᱚ? ᱡᱟᱦᱟᱸ ᱛᱤᱱᱟᱹᱜ ᱟᱹᱵᱤᱱ ᱴᱷᱮᱱ ᱦᱟᱥᱟ, ᱡᱟᱦᱟᱸ ᱛᱤᱱᱟᱹᱜ ᱜᱮ ᱛᱟᱦᱮᱸ ᱞᱮᱱ, ᱡᱚᱛᱚ ᱵᱤᱱ ᱵᱚᱱᱫᱷᱚᱠ ᱟᱠᱟᱫ ᱛᱮᱵᱤᱱ ᱟᱹᱥᱩᱞᱚᱜ ᱠᱟᱱᱟᱞᱤᱧ, ᱟᱹᱞᱤᱧᱟᱜ ᱞᱟᱡ ᱞᱤᱧ ᱟᱹᱥᱩᱞᱚᱜ ᱠᱟᱱᱟ, ᱟᱹᱞᱤᱧ ᱦᱟᱞᱟᱭᱮᱜᱼᱟ ᱞᱤᱧ᱾ ᱟᱨ ᱥᱟᱨ ᱢᱟ ᱫᱤᱱ ᱠᱚ ᱦᱤᱡᱩᱜ ᱠᱟᱱᱟ᱾ ᱥᱟᱨ ᱠᱚ ᱪᱮᱫ ᱠᱚ ᱢᱮᱛᱟ ᱯᱮ ᱠᱟᱱᱟ ᱟᱯᱮ? ᱡᱮ ᱵᱟᱝᱟ, ᱟᱯᱮ ᱯᱩᱭᱥᱟᱹ ᱯᱮ ᱚᱰᱚᱠ ᱟᱠᱟᱫᱼᱟ, ᱟᱯᱮ ᱯᱮ ᱦᱟᱞᱟᱭᱟ, ᱚᱱᱠᱟᱭᱮᱜᱼᱟ ᱠᱚ᱾ ᱟᱯᱮᱭᱟᱜ ᱡᱚᱢᱟ ᱟᱠᱟᱱᱟ, ᱢᱟᱱᱮ ᱟᱯᱮ ᱜᱮᱯᱮ ᱦᱟᱞᱟᱭᱟ᱾ ᱚᱱᱟ ᱢᱟ ᱩᱱᱠᱩ ᱢᱟ ᱵᱟᱠᱚ ᱵᱩᱡᱷᱟᱹᱣ ᱠᱚ ᱢᱮᱱ ᱠᱮᱫ᱾ ᱩᱱᱠᱩ ᱠᱚ ᱮᱢ ᱠᱟᱫᱮᱭᱟ ᱢᱮᱱᱛᱮ᱾ ᱪᱮᱫ ᱵᱤᱱ ᱢᱮᱛᱟᱭᱟ ᱱᱩᱭ ᱨᱤᱛᱟ ᱨᱟᱱᱤ ᱥᱚᱨᱮᱱ? ᱡᱮ ᱵᱟᱝᱟ, ᱟᱢ ᱦᱤᱡᱩᱜ ᱢᱮ, ᱱᱚᱣᱟ ᱯᱩᱭᱥᱟᱹ ᱟᱹᱞᱤᱧ ᱦᱟᱞᱟ ᱟᱹᱞᱤᱧ ᱢᱮ, ᱟᱨ ᱵᱟᱢ ᱦᱟᱞᱟ ᱟᱹᱞᱤᱧ ᱠᱷᱟᱱ ᱫᱚ 10 ᱫᱤᱱ ᱯᱚᱨᱮ ᱛᱮ ᱱᱟᱦᱟᱜ ᱤᱱᱟᱹ ᱠᱷᱟᱱ ᱱᱟᱦᱟᱜ ᱮᱢ ᱴᱷᱤᱠᱟᱹᱭᱟ ᱟᱢ ᱦᱚᱸ᱾ ᱟᱨ ᱤᱧ ᱢᱟ ᱤᱱᱠᱟᱹ ᱛᱮᱦᱚᱸ ᱱᱤᱠᱟᱹ ᱛᱮᱦᱚᱸ ᱰᱟᱹᱱᱮ ᱫᱚᱥ ᱟᱠᱟᱫᱤᱧᱟ᱾ ᱰᱟᱹᱱᱮ ᱫᱚᱥ ᱟᱠᱟᱫᱤᱧᱟ᱾ ᱱᱚᱝᱠᱟ ᱰᱟᱹᱱᱤᱧ ᱵᱟᱲᱟᱭ ᱠᱷᱟᱱ ᱵᱟᱹᱧ ᱡᱚᱢ ᱪᱟᱵᱟ ᱠᱮᱭᱟ᱾ ᱟᱠᱚ ᱚᱲᱟᱜ ᱨᱮ ᱥᱮᱱ ᱠᱟᱛᱮ ᱦᱚᱸᱭ ᱢᱮᱛᱟᱫᱤᱧᱟ, "ᱱᱩᱭ ᱜᱮ ᱡᱚᱢᱤᱧ ᱠᱟᱱᱟᱭ᱾" ᱰᱟᱹᱱᱤᱧ ᱵᱟᱲᱟᱭ ᱠᱷᱟᱱ ᱵᱟᱹᱧ ᱡᱚᱢ ᱪᱟᱵᱟ ᱠᱮᱭᱟ ᱦᱩᱱᱟᱹᱝ᱾ ᱦᱩᱭᱮᱱᱟ, ᱱᱩᱱᱟᱹᱜ ᱫᱤᱱ ᱢᱮᱱᱟᱭᱟ, ᱮᱱ ᱨᱮᱦᱚᱸ ᱵᱟᱹᱧ ᱡᱚᱢᱮ ᱠᱟᱱᱟ᱾ ᱱᱩᱱᱟᱹᱜ ᱯᱩᱭᱥᱟᱹᱭ ᱫᱷᱟᱹᱨᱛᱤ ᱟᱠᱟᱱᱟ ᱟᱡ, ᱟᱨᱦᱚᱸ ᱤᱧ ᱜᱮ ᱰᱟᱹᱱᱮ ᱫᱳᱥᱤᱧ ᱠᱟᱱᱟ᱾ ᱟᱡ ᱰᱟᱹᱱ ᱛᱮ ᱦᱚᱲᱮ ᱰᱟᱹᱱᱮᱫ ᱠᱚᱣᱟ᱾ ᱟᱡ ᱩᱱᱟᱹᱜ ᱴᱟᱠᱟᱭ ᱛᱟᱹᱠᱤᱭᱟᱹ ᱠᱮᱜᱼᱟ, ᱱᱟᱪᱱᱤ ᱨᱟᱯᱟᱜ ᱫᱚ, ᱵᱟᱹᱪᱠᱟᱹ ᱨᱟᱯᱟᱜ ᱫᱚ, ᱚᱸᱰᱮ ᱥᱤᱡ ᱠᱚᱞᱟ ᱨᱮ ᱤᱫᱤ ᱠᱟᱛᱮᱫ ᱟᱯᱟ ᱵᱟᱨᱮ ᱴᱷᱮᱡ ᱮ ᱛᱟᱹᱠᱤᱭᱟᱹ ᱠᱮᱜᱼᱟ, ᱚᱱᱟ ᱫᱤᱱ ᱨᱮ ᱱᱚᱝᱠᱟ ᱤᱧᱮ ᱤᱭᱟᱹ ᱟᱠᱟᱫᱤᱧᱟ᱾ ᱟᱠᱚᱨᱮᱱ ᱟᱡ ᱟᱭᱳ ᱵᱟᱵᱟ ᱠᱚ ᱪᱮᱫ ᱠᱚ ᱢᱮᱛᱟᱭ ᱠᱟᱱᱟ ᱪᱮ ᱵᱟᱠᱚ ᱢᱮᱛᱟᱭ ᱠᱟᱱᱟ? ᱵᱟᱠᱚ ᱢᱮᱛᱟᱭ ᱠᱟᱱᱟ, ᱵᱟᱠᱚ ᱢᱮᱱ ᱟᱠᱟᱫᱮᱭᱟ ᱟᱡ ᱢᱟ, ᱟᱞᱮ ᱜᱮᱠᱚ ᱫᱷᱳᱠᱟᱭᱮᱫ ᱞᱮ᱾ ᱤᱱᱟᱹ ᱦᱤᱞᱳᱜ ᱞᱮ ᱪᱟᱞᱟᱣ ᱞᱮᱱᱟ, ᱢᱮᱱ ᱠᱮᱜᱼᱟ ᱠᱚ, "ᱦᱮᱸ, ᱛᱤᱱᱟᱹᱜ ᱫᱷᱟᱹᱨᱛᱤ ᱟᱠᱟᱱ ᱛᱮ ᱱᱚᱰᱮ ᱚᱲᱟᱜ ᱯᱮ ᱦᱮᱡ ᱟᱠᱟᱱᱟ? ᱟᱯᱮ ᱫᱚ ᱚᱠᱚᱭᱟᱜ ᱯᱟᱨᱢᱤᱥᱚᱱ ᱧᱟᱢ ᱠᱟᱛᱮ ᱯᱮ ᱦᱮᱡ ᱟᱠᱟᱱᱟ? ᱥᱮᱛᱟ ᱞᱮᱠᱟ ᱱᱚᱰᱮ ᱫᱤᱱ ᱯᱮ ᱦᱤᱡᱩᱜ ᱠᱟᱱᱟ?" ᱦᱟᱸᱰᱮ ᱠᱚ ᱥᱤᱧ ᱵᱟᱦᱨ ᱤᱭᱟᱹ ᱠᱮᱫ ᱞᱮᱭᱟ, ᱪᱟᱹᱵᱤ ᱵᱟᱦᱨ ᱵᱷᱤᱛᱨᱤ ᱠᱮᱫ ᱞᱮᱭᱟ, ᱠᱚᱲᱟ ᱠᱚᱫᱚ ᱵᱷᱤᱛᱨᱤ ᱨᱮ ᱦᱟᱱᱮ ᱵᱟᱵᱮᱨ ᱠᱚᱠᱚ ᱚᱰᱚᱠᱮᱜᱼᱟ, ᱥᱟᱦᱟᱱ ᱯᱟᱛᱲᱟ ᱠᱚᱠᱚ ᱚᱰᱚᱠᱮᱜᱼᱟ, ᱚᱱᱮ ᱚᱱᱠᱟ᱾ ᱚᱱᱠᱟ ᱠᱚ ᱦᱚᱭᱨᱟᱱ ᱟᱠᱟᱫ ᱯᱮᱭᱟ ᱱᱟᱜ ᱥᱤᱡ ᱠᱚᱞᱟ ᱨᱮᱦᱚᱸ᱾ ᱥᱤᱡ ᱠᱚᱞᱟ ᱨᱮ᱾ ᱱᱩᱠᱤᱱ ᱵᱟᱵᱟ ᱦᱚᱲ ᱛᱟᱹᱠᱤᱱ ᱵᱚᱱ ᱠᱩᱞᱤ ᱧᱚᱜ ᱠᱤᱱᱟ, ᱱᱩᱠᱤᱱ ᱪᱮᱫ ᱠᱤᱱ ᱢᱮᱱᱟ? ᱦᱚᱸ, ᱟᱹᱞᱤᱧᱟᱜ ᱧᱩᱛᱩᱢ ᱫᱚ ᱵᱩᱨᱥᱟᱹ ᱦᱟᱸᱥᱫᱟ, ᱟᱹᱛᱩ ᱫᱚ ᱫᱩᱵᱩᱞᱟᱹᱵᱮᱲᱟ᱾ ᱟᱹᱵᱤᱱ ᱫᱚ ᱛᱤᱱᱟᱹᱜ ᱠᱚ ᱮᱲᱮ ᱟᱠᱟᱫ ᱵᱤᱱᱟ? ᱚᱠᱚᱭ ᱮᱲᱮ ᱟᱠᱟᱫ ᱵᱤᱱᱟ ᱟᱨ ᱛᱤᱱᱟᱹᱜ ᱮᱲᱮ ᱟᱠᱟᱫ ᱵᱤᱱᱟ? ᱚᱱᱠᱟ ᱫᱚ ᱨᱤᱛᱟ ᱨᱟᱱᱤ ᱥᱚᱨᱮᱱ ᱜᱮ ᱮᱲᱮ ᱟᱠᱟᱫ ᱞᱤᱧᱟᱭ ᱦᱟᱸᱜ᱾ ᱛᱤᱱᱟᱹᱜ ᱮᱲᱮ ᱟᱠᱟᱫ ᱵᱤᱱᱟ? ᱚᱱᱠᱟ 1.5 ᱞᱚᱠᱠᱷᱚ ᱴᱟᱠᱟᱭ ᱮᱲᱮ ᱟᱠᱟᱫ ᱞᱤᱧᱟ᱾ ᱢᱟᱱᱮ ᱯᱮ ᱴᱷᱮᱫ ᱠᱷᱚᱱᱟᱜ ᱦᱟᱸᱜ ᱚᱰᱚᱠ ᱦᱚᱪᱚ ᱟᱠᱟᱫ ᱞᱤᱧᱟ᱾ ᱟᱪᱪᱷᱟ, ᱦᱟᱸᱰᱮ ᱱᱟᱰᱮ ᱠᱷᱚᱱᱟᱜ ᱚᱰᱚᱠ ᱦᱚᱪᱚ ᱟᱠᱟᱫ ᱵᱤᱱᱟ᱾ ᱦᱳᱭ, ᱦᱟᱸᱰᱮ ᱱᱟᱰᱮ ᱠᱷᱚᱱᱟᱜ ᱚᱰᱚᱠ ᱦᱚᱪᱚ ᱟᱠᱟᱫ ᱞᱤᱧᱟ᱾ ᱟᱹᱵᱤᱱ ᱪᱮᱫ ᱯᱟᱹᱛᱭᱟᱹᱣ ᱮᱢᱟᱫ ᱵᱤᱱ ᱛᱮ ᱟᱹᱵᱤᱱ ᱵᱤᱱ ᱚᱰᱚᱠ ᱟᱫᱮᱭᱟ? ᱯᱟᱹᱛᱭᱟᱹᱣ ᱟᱹᱞᱤᱧ ᱫᱤᱱᱮ ᱥᱮᱱ ᱧᱟᱢ ᱠᱟᱹᱞᱤᱧᱟ, ᱢᱮᱛᱟᱞᱤᱧ ᱠᱟᱱᱟᱭ, ᱤᱧ ᱜᱮᱥᱮᱧ ᱵᱩᱡᱷᱟᱹᱣᱟ ᱦᱟᱸᱜ ᱢᱮᱱᱮ᱾ ᱟᱹᱛᱩ ᱨᱤᱱᱤᱡ ᱦᱚᱲ ᱠᱟᱹᱱᱟᱹᱧ, ᱚᱠᱟᱧ ᱪᱟᱞᱟᱜ ᱛᱟᱦᱮᱸ ᱢᱮᱱᱮ, ᱚᱛ ᱦᱟᱥᱟ ᱢᱮᱱᱟᱜ ᱜᱮ, ᱚᱲᱟᱜ ᱫᱩᱣᱟᱹᱨ ᱦᱚᱸ ᱢᱮᱱᱟᱜ ᱛᱤᱧ᱾ ᱟᱪᱪᱷᱟ᱾ ᱟᱨ ᱮᱴᱟᱜ ᱢᱟ ᱵᱟᱹᱧ ᱪᱟᱞᱟᱜᱼᱟ ᱦᱟᱸᱜ᱾ ᱦᱳᱭ, ᱦᱳᱭ᱾ ᱟᱨ ᱱᱤᱛᱚᱜ ᱡᱮ ᱞᱮ ᱧᱮᱞ ᱠᱮᱫᱮᱭᱟᱞᱮ, ᱚᱲᱟᱜ ᱠᱷᱚᱱ ᱦᱚᱸ ᱵᱟᱹᱱᱩᱜ ᱮᱭᱟ, ᱥᱟᱦᱟᱭᱮᱱᱟᱭ᱾ ᱢᱟᱱᱮ ᱟᱭᱳᱼᱵᱟᱵᱟ ᱚᱲᱟᱜ ᱮ ᱪᱟᱞᱟᱣᱮᱱᱟ ᱦᱟᱸᱜ᱾ ᱛᱤᱱᱟᱹᱜ ᱫᱤᱱ ᱦᱟᱸᱜ ᱦᱩᱭᱩᱜ ᱠᱟᱱᱟ ᱱᱚᱰᱮ ᱠᱷᱚᱱ ᱪᱟᱞᱟᱣ ᱠᱟᱛᱮᱫ ᱫᱚ? ᱦᱚᱸ, ᱚᱱᱠᱟ ᱫᱚ ᱢᱤᱫ ᱥᱮᱨᱢᱟ ᱦᱩᱭᱩᱜ ᱠᱟᱱᱟ ᱛᱟᱭ᱾ ᱟᱪᱪᱷᱟ, ᱟᱹᱵᱤᱱ ᱪᱮᱫ ᱵᱤᱱ ᱢᱮᱛᱟᱭᱟ ᱩᱱᱤ? ᱟᱫᱚ ᱟᱹᱞᱤᱧᱟᱜ ᱢᱮᱱ ᱫᱚ ᱦᱟᱸᱜ ᱚᱱᱮ ᱱᱚᱰᱮ 10 ᱫᱤᱱ ᱵᱷᱤᱛᱤᱨ ᱛᱮ ᱡᱩᱫᱤ ᱦᱤᱡᱩᱜ ᱟᱭ, ᱤᱱᱟᱹᱠᱷᱟᱱ ᱴᱷᱤᱠ ᱜᱮᱭᱟ, ᱟᱨ ᱵᱟᱭ ᱦᱤᱡᱩᱜ ᱠᱷᱟᱱ ᱫᱚ ᱦᱟᱸᱜ ᱧᱮᱞ ᱟᱞᱮ ᱦᱚᱨ ᱰᱟᱦᱟᱨ ᱦᱟᱸᱜ᱾ ᱟᱞᱮ ᱪᱮᱫ ᱞᱮ ᱪᱮᱠᱟᱭᱟ, ᱪᱮᱫ ᱫᱚ ᱵᱟᱝᱟ, ᱚᱱᱟ ᱫᱚ ᱟᱞᱮ ᱞᱮ ᱵᱩᱡᱷᱟᱹᱣᱟ ᱦᱟᱸᱜ᱾ ᱟᱨ ᱚᱛ ᱦᱟᱥᱟ ᱢᱟ ᱵᱟᱞᱮ ᱪᱟᱥ ᱦᱚᱪᱚᱣᱟᱭ ᱜᱮᱭᱟ, ᱢᱟᱱᱮ ᱜᱤᱫᱽᱨᱟᱹ ᱯᱤᱫᱽᱨᱟᱹ ᱠᱚᱦᱚᱸ ᱵᱟᱞᱮ ᱦᱮᱡ ᱦᱚᱪᱚ ᱟᱠᱚᱣᱟ ᱦᱟᱸᱜ᱾ ᱜᱤᱫᱽᱨᱟᱹ ᱯᱤᱫᱽᱨᱟᱹ ᱫᱷᱟᱹᱨᱤᱡ ᱱᱟᱜ, ᱢᱟᱱᱮ ᱟᱯᱮ ᱡᱟᱦᱟᱸ ᱞᱮᱠᱟᱭ ᱦᱚᱭᱨᱟᱱ ᱟᱠᱟᱫ ᱯᱮᱭᱟ, ᱟᱡ ᱦᱚᱸ ᱱᱟᱜ ᱚᱱᱠᱟ ᱜᱮᱯᱮ ᱦᱚᱭᱨᱟᱱ ᱦᱟᱞᱟᱭᱟ᱾ ᱟᱡ ᱦᱚᱸ ᱚᱱᱠᱟ ᱜᱮᱞᱮ ᱦᱚᱭᱨᱟᱱ ᱦᱟᱞᱟᱭᱟ᱾ ᱟᱡ ᱪᱮᱫ ᱯᱟᱹᱛᱭᱟᱹᱣ ᱮᱢᱟᱫ ᱵᱤᱱᱟ, ᱟᱹᱵᱤᱱ ᱛᱮᱵᱤᱱ ᱯᱟᱹᱛᱭᱟᱹᱣ ᱟᱫᱮᱭᱟ? ᱯᱟᱹᱛᱭᱟᱹᱣ ᱢᱟᱞᱤᱧ, ᱟᱹᱞᱤᱧ ᱢᱟ ᱢᱟᱲᱟᱝ ᱞᱤᱧ ᱮᱢ ᱠᱮᱜᱼᱟ, ᱢᱮᱱᱮ, "ᱮ ᱫᱟᱹᱭ, ᱮᱢ ᱦᱟᱛᱟᱲᱟᱹᱧ ᱢᱮ ᱯᱩᱭᱥᱟᱹ᱾" ᱮᱱᱠᱷᱟᱱ ᱩᱱ ᱡᱚᱦᱚᱜ 3000 ᱤᱧ ᱮᱢᱟᱫᱮᱭᱟ᱾ ᱛᱟᱭᱚᱢ ᱤᱧ ᱢᱟ ᱰᱟᱠᱛᱚᱨ ᱚᱲᱟᱜ ᱤᱧ ᱥᱮᱱ ᱮᱱᱟ᱾ ᱛᱟᱭᱚᱢ ᱢᱮᱱᱮ, "ᱮ ᱫᱟᱹᱭ, ᱯᱩᱭᱥᱟᱹ ᱮᱢ ᱦᱟᱛᱟᱲᱟᱹᱧ ᱢᱮ, ᱛᱮᱦᱮᱧ ᱤᱢᱟᱹᱧ ᱢᱮ," ᱢᱮᱱᱮ, "ᱟᱨ ᱜᱟᱯᱟ ᱜᱮ ᱦᱩᱲᱩ ᱟᱹᱠᱷᱨᱤᱧ ᱠᱟᱛᱮᱧ ᱮᱢᱟᱢᱟ᱾" ᱟᱪᱪᱷᱟ᱾ ᱮᱱᱠᱷᱟᱱ ᱢᱮᱛᱟᱭ ᱠᱟᱱᱟ, "ᱤᱧ ᱢᱟ ᱜᱚ ᱵᱟᱹᱱᱩᱜ, ᱤᱧ ᱫᱚ ᱰᱟᱠᱛᱚᱨ ᱚᱲᱟᱜ ᱨᱮ ᱢᱤᱱᱟᱹᱧᱟ, ᱚᱠᱚᱭ ᱮᱢᱟᱢᱟ?" ᱟᱫᱚ ᱢᱮᱱᱮ, "ᱤᱧ ᱠᱟᱠᱟ ᱛᱟᱠᱚ ᱢᱮᱱᱟᱜ ᱠᱚᱣᱟ᱾" ᱮᱱᱠᱷᱟᱱ ᱩᱱᱠᱩ ᱜᱤᱫᱽᱨᱟᱹ ᱠᱚ ᱦᱟᱱᱟ ᱜᱟᱰᱟ ᱯᱟᱨᱚᱢ ᱠᱚ ᱥᱮᱱ ᱞᱮᱱᱟ᱾ ᱩᱱᱠᱩ ᱯᱟᱱᱛᱮ ᱟᱹᱜᱩ ᱠᱟᱛᱮ ᱦᱟᱲᱟᱢ ᱵᱩᱲᱦᱤ ᱛᱮᱜᱮ ᱵᱟᱱᱟᱨ ᱛᱮᱠᱤᱱ ᱠᱚᱭ ᱟᱠᱟᱫ ᱠᱚᱣᱟ᱾ ᱩᱱᱠᱩ ᱜᱤᱫᱽᱨᱟᱹ ᱠᱚᱠᱤᱱ ᱯᱟᱱᱛᱮ ᱟᱹᱜᱩ ᱠᱮᱫ ᱠᱚᱛᱮ ᱠᱤᱱ ᱠᱚᱭ ᱠᱮᱫ ᱠᱚᱣᱟ᱾ ᱦᱚᱸ, ᱯᱟᱱᱛᱮ ᱟᱹᱜᱩ ᱠᱟᱛᱮ ᱠᱤᱱ ᱠᱚᱭ ᱠᱮᱫ ᱠᱚᱣᱟ᱾ ᱵᱟᱯᱮ ᱤᱢᱟᱹᱧ ᱠᱷᱟᱱ ᱫᱚ, ᱢᱮᱱᱮᱫᱼᱟᱭ, ᱩᱲ ᱱᱮᱵᱟᱨ ᱠᱟᱹᱱᱟᱹᱧ ᱤᱧ ᱢᱟ᱾ ᱦᱚᱸ᱾ ᱢᱮᱱᱟ, ᱡᱟᱦᱟᱱᱟᱜ ᱥᱤᱜᱽᱱᱮᱪᱟᱨ ᱦᱚᱪᱚᱧᱟ ᱯᱮ, 500 ᱴᱟᱠᱟᱧ ᱤᱫᱤᱭᱟ᱾ ᱣᱟᱨᱰ ᱢᱮᱢᱵᱟᱨ ᱨᱮᱱᱟᱜ ᱫᱷᱚᱢᱚᱠ ᱮ ᱫᱮᱠᱷᱟᱣ ᱮᱫ ᱵᱮᱱᱟ᱾ ᱣᱟᱨᱰ ᱢᱮᱢᱵᱟᱨ ᱨᱮᱭᱟᱜ ᱫᱷᱚᱢᱚᱠ ᱮ ᱫᱮᱠᱷᱟᱣ ᱠᱮᱜᱼᱟ᱾ ᱦᱚᱸ᱾ ᱟᱨ ᱜᱤᱫᱽᱨᱟᱹ ᱞᱟᱹᱜᱤᱫ ᱵᱷᱚᱵᱤᱥᱥᱚᱛ, ᱟᱞᱮᱭᱟᱜ ᱜᱤᱫᱽᱨᱟᱹ ᱯᱤᱫᱽᱨᱟᱹ ᱞᱟᱹᱜᱤᱫ ᱵᱷᱚᱵᱤᱥᱥᱚᱛ ᱨᱟᱹᱯᱩᱫᱮᱜᱼᱟ ᱪᱮ, ᱟᱞᱮ ᱦᱚᱸ ᱟᱡ ᱨᱮᱱ ᱜᱤᱫᱽᱨᱟᱹ ᱯᱤᱫᱽᱨᱟᱹ ᱞᱟᱹᱜᱤᱫ ᱵᱷᱚᱵᱤᱥᱥᱚᱛ ᱞᱮ ᱨᱟᱹᱯᱩᱫ ᱜᱮᱭᱟ᱾ ᱟᱫᱚ ᱦᱩᱱᱟᱹᱝ ᱟᱡ ᱡᱩᱫᱤ ᱮᱢᱟ ᱞᱮᱭᱟ, ᱮᱱᱠᱷᱟᱱ ᱫᱚ ᱪᱮᱫ ᱦᱚᱸ ᱵᱟᱞᱮ ᱢᱮᱛᱟᱭᱟ᱾ ᱟᱞᱮ ᱯᱩᱭᱥᱟᱹ ᱮᱢᱟᱫ ᱯᱮ ᱠᱷᱟᱱ ᱜᱮ ᱦᱩᱭᱱᱟ᱾ ᱦᱩᱭᱱᱟ, ᱦᱳᱭ, ᱪᱮᱫ ᱦᱚᱸ ᱵᱟᱞᱮ ᱢᱮᱛᱟᱭᱟ᱾ ᱢᱟᱲᱟᱝ ᱪᱮᱫ ᱠᱚ ᱢᱮᱛᱟᱫ ᱯᱮ ᱛᱟᱦᱮᱸᱫ? ᱡᱟᱦᱟᱸ ᱛᱤᱨᱮ ᱯᱩᱭᱥᱟᱹᱭ ᱮᱲᱮᱭᱮᱫ ᱯᱮ ᱛᱟᱦᱮᱸᱫ, ᱩᱱ ᱡᱚᱦᱚᱜ ᱪᱮᱫ ᱠᱚ ᱢᱮᱛᱟ ᱯᱮ ᱠᱟᱱᱟ? ᱢᱮᱱᱮᱫᱼᱟᱭ ᱢᱟᱲᱟᱝ ᱢᱟ, ᱵᱟᱯᱮ ᱚᱰᱚᱠᱟᱹᱧ ᱠᱷᱟᱱ, ᱦᱳᱭ, ᱚᱰᱚᱠᱟᱹᱧ ᱯᱮ ᱯᱩᱭᱥᱟᱹ᱾ ᱦᱳᱭ᱾ ᱤᱧ ᱜᱮ ᱱᱟᱦᱟᱜ ᱦᱟᱞᱟ ᱫᱚ ᱦᱟᱞᱟᱭᱟᱹᱧ, ᱟᱯᱮ ᱫᱚ ᱱᱟᱦᱟᱜ ᱵᱟᱹᱧ ᱦᱟᱞᱟ ᱦᱚᱪᱚ ᱯᱮᱭᱟ, ᱦᱮᱸ ᱪᱮ? ᱚᱱᱠᱟᱭ ᱢᱮᱛᱟᱫ ᱞᱮᱭᱟ᱾ ᱟᱞᱮ ᱜᱮ ᱮᱢ ᱦᱚᱪᱚ ᱠᱮᱫ ᱞᱮᱭᱟᱭ᱾ ᱟᱯᱮ ᱜᱮ ᱮᱢ ᱦᱚᱪᱚ ᱠᱮᱫ ᱯᱮ? ᱦᱮᱸ᱾ ᱱᱤᱛᱚᱜ ᱦᱚᱸ ᱟᱯᱮ ᱜᱮᱯᱮ ᱮᱢᱮᱫᱼᱟ? ᱱᱤᱛᱚᱜ ᱦᱚᱸ ᱟᱞᱮ ᱜᱮᱞᱮ ᱮᱢᱮᱫᱼᱟ᱾ ᱩᱱᱟᱹᱜ ᱦᱟᱲᱟᱢ ᱵᱩᱲᱦᱤ ᱞᱮ ᱯᱩᱭᱥᱟᱹ ᱫᱚ ᱚᱰᱚᱠ ᱟᱫᱮᱭᱟ ᱯᱮ, ᱟᱡ ᱤᱫᱤ ᱠᱮᱜᱼᱟ ᱚᱱᱟ ᱫᱚ? ᱟᱡ ᱤᱫᱤ ᱠᱮᱜᱼᱟ, ᱦᱳᱭ᱾ ᱟᱨ ᱛᱟᱢ ᱟᱡ ᱤᱫᱤ ᱠᱟᱛᱮ ᱟᱡ ᱫᱚᱭ ᱯᱷᱟᱨᱟᱨ ᱮᱱᱟ᱾ ᱞᱟᱹᱭ ᱦᱚᱸ ᱵᱟᱝᱟ, ᱪᱮᱫ ᱦᱚᱸ ᱵᱟᱝᱟ, ᱯᱷᱳᱱ ᱦᱚᱸ ᱵᱟᱭ ᱨᱤᱥᱤᱵᱟ, ᱪᱮᱫ ᱦᱚᱸ ᱵᱟᱝᱟ᱾ ᱟᱨ ᱪᱮᱫ ᱞᱮᱠᱟ ᱨᱮᱯᱮ ᱵᱟᱰᱟᱭ ᱠᱮᱜᱼᱟ ᱡᱮ ᱟᱠᱚ ᱚᱲᱟᱜ ᱨᱮ ᱢᱮᱱᱟᱭᱟ ᱢᱮᱱᱛᱮ? ᱚᱱᱠᱟ ᱜᱮ ᱯᱮᱲᱟ ᱯᱩᱨᱵᱷᱩ ᱠᱚ ᱛᱟᱞᱮ ᱢᱮᱱᱟᱜ ᱠᱚᱫᱚ ᱚᱱᱟ ᱠᱚᱨᱮ, ᱮᱱᱠᱷᱟᱱ ᱞᱮ ᱠᱩᱞᱤ ᱵᱩᱡᱷᱟᱹᱣ ᱠᱮᱫ ᱠᱚᱣᱟ ᱚᱠᱟᱨᱮ ᱢᱮᱱᱟᱭᱟ, ᱚᱠᱟᱨᱮ ᱵᱟᱝᱟ, ᱦᱮᱸ ᱪᱮ? ᱟᱨ ᱠᱚ ᱪᱮᱫ ᱠᱚᱠᱚ ᱢᱮᱛᱟᱫ ᱯᱮᱭᱟ ᱚᱸᱰᱮ? ᱥᱤᱡᱽᱠᱚᱞᱟ ᱨᱮ, ᱥᱤᱡᱽᱠᱚᱞᱟ ᱫᱚ ᱟᱠᱚ ᱟᱹᱛᱩ ᱢᱟ ᱱᱟᱦᱟᱜ᱾ ᱦᱳᱭ, ᱦᱳᱭ, ᱥᱤᱡᱽᱠᱚᱞᱟ ᱡᱟᱱᱟᱢ ᱚᱲᱟᱜ ᱢᱟ᱾ ᱟᱫᱚ ᱪᱮᱫ ᱠᱚ ᱚᱸᱰᱮ ᱟᱨ ᱪᱮᱫ ᱠᱚᱠᱚ ᱢᱮᱛᱟᱫ ᱯᱮᱭᱟ? ᱜᱚᱡ ᱯᱮᱭᱟᱞᱮ, ᱜᱤᱰᱤ ᱯᱮᱭᱟᱞᱮ, ᱪᱤᱠᱟ ᱯᱮᱭᱟᱞᱮ, ᱦᱟᱱᱟ ᱱᱟᱣᱟ᱾ ᱚᱱᱟ ᱫᱚ ᱚᱠᱚᱭᱟᱜ, ᱟᱠᱚ ᱡᱚᱛᱚ ᱦᱚᱲ ᱛᱮᱜᱮ ᱱᱟᱜ ᱠᱚ ᱢᱮᱱᱟ᱾ ᱦᱳᱭ, ᱡᱚᱛᱚ ᱦᱚᱲ ᱛᱮᱜᱮ ᱠᱚ ᱢᱮᱱᱟ ᱚᱱᱟ ᱫᱚ᱾ ᱦᱳᱭ, ᱡᱚᱛᱚ ᱦᱚᱲ ᱛᱮᱜᱮ ᱠᱚ ᱢᱮᱛᱟ ᱠᱟᱜ ᱞᱮᱭᱟ᱾ ᱱᱤᱛᱚᱜ ᱦᱚᱸ ᱡᱩᱫᱤ ᱱᱚᱣᱟ ᱴᱟᱠᱟ, ᱡᱚᱛᱚ ᱴᱟᱠᱟᱭ ᱮᱢᱟ ᱞᱮᱭᱟ, ᱡᱟᱦᱟᱸ ᱜᱮ ᱱᱚᱣᱟ ᱵᱷᱟᱨᱚᱛ ᱯᱟᱭᱱᱮᱞ ᱠᱷᱚᱱᱟᱜ ᱦᱚᱸ ᱟᱨ ᱱᱚᱣᱟ SHG ᱯᱟᱦᱴᱟ ᱠᱷᱚᱱ ᱦᱚᱸ, ᱦᱳᱭ᱾ ᱡᱚᱛᱚ ᱦᱚᱲ ᱜᱮ ᱡᱟᱦᱟᱸ ᱛᱤᱱᱟᱹᱜ ᱦᱚᱲᱟᱜ ᱴᱟᱠᱟᱭ ᱡᱚᱢ ᱟᱠᱟᱫ ᱛᱟᱞᱮ, ᱡᱚᱛᱚ ᱦᱚᱲ ᱴᱟᱠᱟᱭ ᱮᱢ ᱠᱟᱜ ᱢᱟ᱾ ᱮᱱᱠᱷᱟᱱ ᱟᱫᱚ ᱪᱮᱫ ᱦᱚᱸ ᱵᱟᱞᱮ ᱪᱤᱠᱟᱹᱭᱟ, ᱚᱲᱟᱜ ᱫᱩᱣᱟᱹᱨ ᱦᱚᱸ ᱛᱟᱭ ᱥᱟᱯᱷᱤᱥᱤᱭᱮᱱᱴ ᱜᱮ ᱢᱮᱱᱟᱜ ᱛᱟᱭ, ᱡᱚᱛᱚᱣᱟᱜ ᱮ ᱧᱟᱢᱟ, ᱚᱛ ᱦᱟᱥᱟ ᱦᱚᱸ ᱛᱟᱭ᱾ ᱟᱨ ᱡᱩᱫᱤ ᱴᱟᱠᱟ ᱵᱟᱭ ᱮᱢᱟ ᱠᱚᱣᱟ, ᱟᱞᱮ ᱵᱷᱳᱨ ᱫᱚ ᱱᱚᱣᱟ ᱟᱹᱛᱩ ᱫᱚ ᱡᱟᱝ ᱵᱟᱦᱟ ᱦᱚᱸ ᱛᱟᱭ ᱵᱟᱭ ᱦᱤᱡᱩᱜᱼᱟ, ᱪᱮᱫ ᱦᱚᱸ ᱵᱟᱝᱟ᱾ ᱜᱤᱫᱽᱨᱟᱹᱣᱟᱜ ᱦᱚᱸ ᱵᱟᱝᱟ, ᱟᱨ ᱟᱡ ᱵᱟᱹᱦᱩᱣᱟᱜ ᱦᱚᱸ ᱵᱟᱝᱟ, ᱪᱮ ᱠᱚᱲᱟᱣᱟᱜ ᱦᱚᱸ ᱵᱟᱝᱟ, ᱪᱤᱞᱤᱭᱟᱜ ᱦᱚᱸ ᱵᱟᱝᱟ᱾ ᱱᱚᱰᱮ ᱫᱚ ᱡᱟᱝ ᱵᱟᱦᱟ ᱦᱚᱸ ᱵᱟᱭ ᱨᱩᱣᱟᱹᱲᱟ ᱛᱟᱭ ᱱᱚᱰᱮ ᱫᱚ᱾ ᱥᱚ, ᱟᱞᱮ ᱡᱟᱦᱟᱸ ᱞᱮᱠᱟ ᱦᱟᱨᱠᱮᱛᱚᱜ ᱠᱟᱱᱟ, ᱠᱚᱥᱴᱚᱜ ᱠᱟᱱᱟᱞᱮ, ᱦᱳᱭ, ᱦᱳᱭ᱾ ᱦᱟᱲᱟᱢ ᱵᱩᱲᱦᱤ ᱞᱮ ᱦᱟᱨᱠᱮᱛᱚᱜ ᱠᱟᱱᱟ, ᱜᱤᱫᱽᱨᱟᱹ ᱯᱤᱫᱽᱨᱟᱹ ᱛᱟᱞᱮ ᱟᱡᱟᱜ ᱠᱷᱟᱹᱛᱤᱨ ᱛᱮ ᱵᱟᱞᱮ ᱚᱞ ᱯᱟᱲᱦᱟᱣ ᱫᱟᱲᱮᱭᱟᱠᱚ ᱠᱟᱱᱟ᱾ ᱦᱳᱭ᱾ ᱟᱡᱟᱜ ᱯᱚᱨᱤᱵᱟᱨ ᱫᱚ ᱱᱟᱜ ᱵᱮᱥ ᱜᱮ ᱢᱮᱱᱟᱜᱼᱟ, ᱱᱟᱯᱟᱭ ᱜᱮ᱾ ᱪᱮᱫ ᱵᱤᱱ ᱢᱮᱛᱟ ᱠᱤᱱᱟ ᱟᱹᱠᱤᱱ? ᱱᱤᱛᱚᱜ ᱞᱤᱧ ᱢᱮᱛᱟ ᱠᱤᱱᱟ ᱪᱮᱫ, ᱡᱩᱫᱤ ᱵᱟᱹᱵᱤᱱ ᱮᱢᱟ ᱱᱚᱣᱟ ᱴᱟᱠᱟ 10 ᱫᱤᱱ ᱵᱷᱤᱛᱨᱤ ᱛᱮ, ᱵᱟᱹᱠᱤᱱ ᱦᱤᱡᱩᱜᱼᱟ ᱟᱞᱮ ᱥᱟᱞᱟᱜ, ᱵᱟᱹᱠᱤᱱ ᱢᱚᱠᱟᱵᱤᱞᱟᱹᱭᱟ, ᱦᱳᱭ᱾ ᱮᱱᱠᱷᱟᱱ ᱫᱚ ᱟᱞᱮ ᱦᱚᱸ ᱦᱚᱨ ᱞᱮ ᱧᱮᱞᱟ ᱡᱮ ᱱᱚᱣᱟ ᱪᱮᱫ ᱞᱮ ᱪᱤᱠᱟᱹᱭᱟ, ᱚᱱᱟ ᱫᱚ ᱟᱞᱮ ᱱᱟᱦᱟᱜ ᱦᱟᱱᱛᱮ ᱞᱮ ᱵᱩᱡᱷᱟᱹᱣᱟ ᱱᱟᱦᱟᱜ ᱟᱨᱦᱚᱸ᱾ ᱧᱩᱛᱩᱢ ᱠᱟᱹᱡ ᱞᱟᱹᱭ ᱧᱚᱜ ᱵᱤᱱ ᱟᱨ ᱟᱹᱛᱩ᱾ ᱚᱱᱠᱟ ᱫᱚ ᱟᱹᱛᱩ ᱫᱚ ᱫᱩᱵᱞᱟᱹ ᱵᱮᱲᱟ, ᱦᱮᱸ ᱪᱮ, ᱧᱩᱛᱩᱢ ᱛᱟᱹᱞᱤᱧ ᱥᱨᱤᱨᱟᱢ ᱵᱟᱥᱠᱮ᱾ ᱟᱫᱚ ᱱᱚᱣᱟ ᱞᱤᱧ ᱢᱮᱱ ᱧᱚᱜᱟᱜ ᱞᱤᱧ, ᱪᱤᱠᱟᱹᱛᱮ ᱟᱹᱞᱤᱧ ᱫᱚ SHG group ᱨᱤᱱᱤᱡ ᱥᱮᱠᱨᱮᱴᱟᱨᱤᱭᱟᱜ ᱡᱟᱶᱟᱭ ᱠᱟᱱᱟᱞᱤᱧ᱾ ᱟᱫᱚ ᱚᱱᱟ ᱦᱤᱥᱟᱹᱵ ᱛᱮ ᱟᱹᱞᱤᱧ ᱞᱤᱧ ᱱᱤᱱᱟᱹᱜ ᱠᱟᱛᱷᱟ ᱞᱤᱧ ᱢᱮᱱᱟ, ᱦᱮᱸ ᱪᱮ, ᱡᱟᱦᱟᱸ ᱨᱤᱛᱟ ᱨᱟᱱᱤ ᱥᱚᱨᱮᱱ ᱦᱟᱸᱜ, ᱦᱮᱸ ᱪᱮ, ᱩᱱᱤ ᱫᱚ ᱯᱨᱮᱥᱤᱰᱮᱱᱴ ᱮ ᱛᱟᱦᱮᱸ ᱠᱟᱱᱟ SHG group ᱨᱤᱱᱤᱡ᱾ SHG group. ᱦᱳᱭ, ᱩᱱᱤ ᱫᱚ ᱯᱨᱮᱥᱤᱰᱮᱱᱴ ᱮ ᱛᱟᱦᱮᱸ ᱠᱟᱱᱟ᱾ ᱮᱱᱠᱷᱟᱱ ᱱᱚᱣᱟ ᱱᱚᱝᱠᱟ ᱠᱟᱱᱟ, ᱡᱟᱦᱟᱸ ᱜᱮ ᱢᱟᱱᱮ ᱢᱟᱹᱦᱱᱟᱹ ᱨᱮ ᱯᱩᱭᱥᱟᱹ ᱠᱚ ᱠᱟᱞᱮᱠᱥᱚᱱᱟ, ᱦᱳᱭ᱾ ᱮᱱᱠᱷᱟᱱ ᱫᱚ ᱚᱱᱟ ᱫᱚ ᱥᱮᱠᱨᱮᱴᱟᱨᱤ ᱠᱟᱞᱮᱠᱥᱚᱱ ᱨᱮᱦᱚᱸ ᱱᱟᱦᱟᱜ, ᱟᱹᱞᱤᱧ ᱵᱟᱹᱦᱩᱭ ᱠᱟᱞᱮᱠᱥᱚᱱ ᱨᱮᱦᱚᱸ, ᱦᱳᱭ᱾ ᱚᱱᱟ ᱫᱚ ᱨᱤᱛᱟ ᱨᱟᱱᱤ ᱢᱮᱱᱟᱭ ᱡᱮ ᱤᱧ ᱜᱮ ᱤᱢᱟᱹᱧ ᱢᱮ, ᱢᱟᱱᱮ ᱤᱧ ᱜᱮ ᱤᱢᱟᱹᱧ ᱢᱮ, ᱤᱧᱤᱧ ᱰᱤᱯᱚᱡᱤᱴ ᱠᱟᱜ᱾ ᱮᱱᱠᱷᱟᱱ ᱩᱱᱤ ᱫᱚ, ᱦᱳᱭ, ᱚᱱᱠᱟ ᱱᱟᱦᱟᱜ ᱠᱟᱛᱷᱟᱭᱟ, ᱦᱮᱸ ᱪᱮ᱾ ᱮᱱᱠᱷᱟᱱ ᱛᱟᱭᱚᱢ ᱫᱚ ᱟᱹᱞᱤᱧᱤᱡ ᱵᱟᱹᱦᱩᱭ ᱢᱮᱱᱟ, ᱦᱳᱭ ᱛᱚᱵᱮ ᱪᱮᱫ ᱵᱟᱱᱟ ᱦᱚᱲ ᱞᱟᱝ ᱪᱟᱞᱟᱜᱼᱟ, ᱟᱫᱚ ᱱᱮ ᱤᱫᱤ ᱢᱮ, ᱰᱤᱯᱚᱡᱤᱴ ᱠᱟᱜ ᱢᱮ᱾ ᱮᱱᱠᱷᱟᱱ ᱚᱱᱟ ᱫᱚ ᱵᱤᱞᱠᱩᱞ ᱜᱮ ᱩᱱᱤ ᱨᱤᱛᱟ ᱨᱟᱱᱤ ᱥᱚᱨᱮᱱ ᱫᱚ ᱚᱱᱟ ᱴᱟᱠᱟ ᱫᱚ ᱵᱟᱭ ᱰᱤᱯᱚᱡᱤᱴ ᱟᱠᱟᱫᱼᱟ᱾ ᱮᱱᱠᱷᱟᱱ ᱟᱹᱞᱤᱧ ᱦᱚᱸᱠᱚ ᱢᱮᱛᱟᱞᱤᱧ ᱠᱟᱱᱟ, SHG group, ᱢᱟᱱᱮ ᱟᱹᱵᱤᱱ ᱢᱟ ᱥᱮᱠᱨᱮᱴᱟᱨᱤ ᱵᱤᱱ ᱛᱟᱦᱮᱸ ᱠᱟᱱᱟ, ᱯᱟᱪᱮ ᱟᱹᱵᱤᱱ ᱦᱚᱸᱵᱤᱱ ᱡᱚᱢ ᱟᱠᱟᱫ ᱜᱮᱭᱟ ᱚᱱᱟ ᱴᱟᱠᱟ, ᱦᱮᱸ ᱪᱮ? ᱟᱹᱞᱤᱧ ᱦᱚᱸ ᱠᱤᱪᱷᱤ ᱠᱚ ᱟᱸᱫᱟᱜ ᱧᱚᱜᱮᱫ ᱞᱤᱧ ᱜᱮᱭᱟ, ᱦᱮᱸ ᱪᱮ? ᱟᱫᱚᱞᱤᱧ ᱵᱟᱝ ᱟᱹᱞᱤᱧ ᱢᱮᱛᱟ ᱠᱚ ᱠᱟᱱᱟ, ᱡᱟᱦᱟᱸ ᱜᱮ ᱟᱹᱞᱤᱧ ᱴᱷᱮᱱ ᱠᱚ ᱰᱤᱯᱚᱡᱤᱴ ᱟᱠᱟᱫᱼᱟ, ᱚᱱᱟ ᱯᱩᱭᱥᱟᱹ ᱫᱚ ᱟᱡ ᱜᱮᱞᱤᱧ ᱮᱢ ᱟᱠᱟᱫᱮᱭᱟ᱾ ᱟᱨ ᱟᱡ ᱜᱮ ᱰᱤᱯᱚᱡᱤᱴ ᱟᱠᱟᱫ ᱪᱮ ᱵᱟᱭ ᱰᱤᱯᱚᱡᱤᱴ ᱟᱠᱟᱫ, ᱚᱱᱟ ᱠᱟᱛᱷᱟ ᱢᱟ ᱵᱟᱵᱚ ᱢᱮᱱ ᱫᱟᱲᱮᱭᱟᱜᱼᱟ᱾ ᱟᱨ ᱟᱠᱚ ᱵᱤᱪ ᱨᱮ ᱢᱤᱴᱤᱝ ᱦᱚᱸ ᱵᱟᱠᱚ ᱫᱚᱦᱚ ᱞᱮᱫᱼᱟ ᱱᱚᱝᱠᱟ᱾ ᱦᱳᱭ, ᱢᱟᱱᱮ ᱚᱱᱟ ᱫᱚ ᱦᱩᱱᱟᱹᱝ ᱟᱠᱚ ᱰᱤᱯᱚᱡᱤᱴ ᱯᱚᱨᱮ ᱢᱤᱴᱤᱝ ᱠᱚ ᱫᱚᱦᱚᱭᱟ ᱦᱩᱱᱟᱹᱝ ᱡᱮ ᱵᱟᱝ ᱟᱵᱚᱣᱟᱜ ᱛᱤᱱᱟᱹᱜ ᱴᱟᱠᱟ ᱰᱤᱯᱚᱡᱤᱴᱚᱜ ᱠᱟᱱᱟ ᱪᱮ ᱵᱟᱭ ᱰᱤᱯᱚᱡᱤᱴᱚᱜ ᱠᱟᱱᱟ᱾ ᱦᱳᱭ᱾ ᱮᱱᱠᱷᱟᱱ ᱟᱹᱞᱤᱧᱤᱡ ᱵᱟᱹᱦᱩ ᱦᱚᱸ ᱚᱱᱟ ᱠᱚᱢᱟ ᱤᱱᱟᱹᱜ ᱢᱟ ᱵᱟᱭ ᱠᱷᱮᱭᱟᱞᱮᱜᱼᱟ᱾ ᱦᱳᱭ ᱡᱮ ᱵᱟᱝ ᱱᱚᱝᱠᱟ ᱦᱩᱭᱩᱜᱼᱟ ᱢᱮᱱᱛᱮ, ᱢᱟᱲᱟᱝ ᱢᱟ ᱵᱮᱥ ᱜᱮ ᱛᱟᱦᱮᱸ ᱠᱟᱱᱟ ᱪᱮ, ᱟᱹᱛᱩ ᱴᱚᱞᱟ ᱨᱮ ᱴᱷᱤᱠ ᱜᱮ ᱛᱟᱦᱮᱸ ᱠᱟᱱᱟᱭ ᱚᱱᱠᱟ ᱫᱚ, ᱦᱮᱸ ᱪᱮ᱾ ᱟᱫᱚ ᱱᱚᱣᱟᱭ ᱱᱚᱝᱠᱟᱭᱟ ᱢᱮᱱᱛᱮ ᱢᱟ ᱚᱱᱟ ᱚᱠᱚᱭ ᱦᱚᱸ ᱵᱟᱹᱵᱤᱱ ᱴᱷᱤᱠᱟᱹ ᱫᱟᱲᱮᱭᱟᱜᱼᱟ, ᱦᱮᱸ ᱪᱮ᱾ ᱟᱡᱟᱜ ᱢᱚᱱᱮ ᱨᱮᱱᱟᱜ ᱠᱟᱛᱷᱟ ᱚᱠᱟ ᱞᱮᱠᱟ᱾ ᱪᱮᱫ ᱵᱤᱱ ᱢᱮᱛᱟᱭᱟ ᱨᱤᱛᱟ ᱨᱟᱱᱤ ᱥᱚᱨᱮᱱ? ᱟᱹᱞᱤᱧ ᱨᱤᱛᱟ ᱨᱟᱱᱤ ᱥᱚᱨᱮᱱ ᱱᱤᱱᱟᱹᱜ ᱠᱟᱛᱷᱟ ᱞᱤᱧ ᱢᱮᱛᱟᱭᱟ, ᱡᱮᱢᱚᱱ ᱟᱡ ᱱᱚᱰᱮ ᱡᱟᱦᱟᱸ ᱛᱤᱱᱟᱹᱜ ᱜᱮ ᱱᱩᱠᱩ SHG group ᱵᱟᱞᱟ ᱟᱸᱫᱟᱜ ᱟᱠᱟᱫ ᱠᱚᱣᱟ, ᱚᱸᱰᱮ ᱠᱷᱚᱱᱟᱜ ᱱᱩᱠᱩ ᱜᱨᱩᱯ ᱞᱳᱱ ᱵᱟ ᱡᱟᱦᱟᱸ ᱦᱟᱯᱛᱟ ᱵᱟᱞᱟ ᱞᱳᱱᱮ ᱚᱰᱚᱠ ᱦᱚᱪᱚ ᱟᱠᱟᱫ ᱠᱚ, ᱩᱱᱠᱩ ᱟᱸᱫᱟᱜ ᱟᱠᱟᱫ ᱠᱚᱣᱟ, ᱩᱱᱠᱩ ᱥᱟᱢᱟᱝ ᱨᱮ ᱢᱟᱱᱮ 10 ᱫᱤᱱ ᱴᱟᱭᱤᱢ ᱠᱚ ᱮᱢ ᱟᱠᱟᱫ ᱫᱮᱭᱟ, ᱦᱳᱭ᱾ ᱟᱡ ᱮ ᱫᱮᱠᱷᱟᱣ ᱢᱟ, ᱯᱷᱮᱥ ᱢᱟᱭ ᱟᱨ ᱩᱱᱠᱩ ᱥᱟᱶ ᱮ ᱜᱟᱞᱢᱟᱨᱟᱣ ᱢᱟ᱾ ᱜᱟᱞᱢᱟᱨᱟᱣ ᱢᱟ᱾ ᱜᱟᱞᱢᱟᱨᱟᱣ ᱠᱟᱛᱮ ᱡᱟᱦᱟᱱᱟᱜ ᱜᱮ ᱫᱟᱞ ᱛᱚᱞ ᱫᱚ ᱵᱟᱠᱚ ᱫᱟᱞ ᱛᱚᱞᱮᱭᱟ, ᱚᱠᱚᱭ ᱦᱚᱸ ᱵᱟᱠᱚ ᱫᱟᱞ ᱛᱚᱞᱮᱭᱟ, ᱡᱮ ᱦᱤᱡᱩᱜ ᱨᱮᱦᱚᱸ ᱡᱮ ᱫᱟᱞ ᱛᱚᱞ ᱪᱮ ᱮᱢᱟᱱ ᱛᱮᱢᱟᱱ ᱫᱚ ᱵᱟᱠᱚ ᱤᱭᱟᱹᱭᱟ, ᱦᱮᱸ ᱪᱮ? ᱦᱳᱭ, ᱟᱡ ᱡᱟᱶᱟᱭ ᱦᱤᱡᱩᱜ ᱵᱟᱝ ᱢᱟ, ᱟᱡ ᱡᱟᱶᱟᱭ ᱧᱩᱛᱩᱢ ᱫᱚ ᱱᱟᱦᱟᱜ ᱥᱩᱨᱟᱭ ᱥᱚᱨᱮᱱ᱾ ᱦᱳᱭ, ᱦᱳᱭ᱾ ᱟᱪᱪᱷᱟ, ᱩᱱᱤ ᱦᱤᱡᱩᱜ ᱨᱮᱦᱚᱸᱭ ᱢᱟᱱᱮ ᱪᱮᱫ ᱦᱚᱸ ᱵᱟᱠᱚ ᱪᱮᱠᱟ ᱠᱤᱱᱟ ᱟᱹᱛᱩ ᱨᱮᱫᱚ᱾ ᱟᱫᱚ ᱢᱮᱱ ᱢᱟ ᱱᱟᱦᱟᱜ, ᱦᱳᱭ᱾ ᱱᱚᱰᱮ ᱢᱟ ᱱᱟᱦᱟᱜ ᱨᱤᱛᱟ ᱨᱟᱱᱤ ᱥᱚᱨᱮᱱ ᱯᱩᱭᱥᱟᱹ ᱠᱤᱱ ᱤᱫᱤ ᱟᱠᱟᱫ, ᱮᱱᱠᱷᱟᱱ ᱫᱚ ᱟᱯᱮ ᱫᱚ ᱱᱟᱦᱟᱜ ᱚᱠᱚᱭ ᱯᱮ ᱠᱷᱚᱡᱚᱜ ᱠᱟᱱᱟ, ᱨᱤᱛᱟ ᱨᱟᱱᱤ ᱥᱚᱨᱮᱱ ᱪᱮ ᱟᱡᱤᱡ ᱡᱟᱶᱟᱭ ᱱᱟᱦᱟᱜ ᱥᱩᱨᱟᱭ ᱥᱚᱨᱮᱱ? ᱦᱳᱭ, ᱟᱫᱚ ᱟᱹᱞᱤᱧ ᱞᱤᱧ ᱢᱮᱱᱟ, ᱢᱟᱱᱮ ᱨᱤᱛᱟ ᱨᱟᱱᱤ ᱥᱚᱨᱮᱱ ᱜᱮ ᱚᱱᱠᱟ ᱢᱟᱠᱚ ᱚᱰᱚᱠ ᱟᱠᱟᱫᱮᱭᱟ, ᱟᱨ ᱟᱹᱠᱤᱱ ᱦᱟᱲᱟᱢ ᱵᱩᱲᱦᱤ ᱦᱚᱸ ᱱᱚᱣᱟ ᱫᱚ ᱡᱟᱦᱟᱸ ᱠᱤᱱ ᱜᱟᱞᱢᱟᱨᱟᱣ ᱢᱤᱫ ᱠᱟᱛᱮ ᱜᱮᱠᱤᱱ ᱚᱰᱚᱠ ᱦᱚᱪᱚ ᱟᱠᱟᱫ ᱠᱚ ᱞᱮᱠᱟ ᱵᱩᱡᱷᱟᱹᱜ ᱠᱟᱱᱟ ᱦᱟᱱᱟᱜ ᱥᱚᱱᱫᱮᱦᱚ᱾ ᱦᱮᱸ, ᱥᱩᱨᱟᱭ ᱥᱚᱨᱮᱱ ᱱᱟᱦᱟᱜ ᱵᱟᱲᱟᱭ ᱜᱮᱭᱟ ᱱᱚᱣᱟ ᱠᱟᱛᱷᱟ ᱫᱚ᱾ ᱦᱚᱸ, ᱥᱩᱨᱟᱭ ᱥᱚᱨᱮᱱ ᱦᱚᱸ ᱱᱚᱣᱟ ᱠᱟᱛᱷᱟ ᱫᱚᱭ ᱵᱟᱲᱟᱭ ᱜᱮᱭᱟ ᱱᱟᱦᱟᱜ᱾ ᱨᱤᱛᱟ ᱨᱟᱱᱤ ᱥᱚᱨᱮᱱ ᱟᱨ ᱥᱩᱨᱟᱭ ᱥᱚᱨᱮᱱ ᱞᱤᱧ ᱨᱤᱠᱩᱭᱮᱥᱴ ᱠᱤᱱᱟ, ᱦᱳᱭ᱾ ᱢᱟᱱᱮ ᱱᱚᱣᱟ ᱫᱩᱵᱞᱟᱹ ᱜᱨᱟᱢ ᱛᱮᱠᱤᱱ ᱥᱮᱴᱮᱨᱚᱜ ᱢᱟ, ᱟᱨ ᱥᱮᱴᱮᱨ ᱠᱟᱛᱮ ᱡᱟᱦᱟᱸ ᱛᱤᱱᱟᱹᱜ ᱟᱯᱮ ᱥᱟᱞᱟᱜ ᱠᱤᱱ ᱠᱟᱛᱷᱟᱜ ᱢᱟ᱾ ᱟᱞᱮ ᱥᱟᱶ ᱠᱤᱱ ᱠᱟᱛᱷᱟᱜ ᱢᱟ, ᱡᱟᱦᱟᱸ ᱛᱤᱱᱟᱹᱜ ᱜᱮ ᱡᱟᱦᱟᱸ ᱛᱤᱱᱟᱹᱜ ᱠᱤᱱ ᱤᱭᱟᱹ ᱟᱠᱟᱫ, ᱠᱟᱛᱷᱟ ᱞᱮᱱᱠᱷᱟᱱ ᱠᱤᱱ ᱚᱠᱚᱭ ᱦᱚᱸ ᱢᱟᱱᱮ ᱪᱮᱫ ᱦᱚᱸ ᱵᱟᱠᱚ ᱢᱮᱛᱟ ᱠᱤᱱᱟ᱾ ᱦᱳᱭ᱾ ᱢᱮᱱ ᱦᱚᱸ ᱵᱟᱝᱟ, ᱫᱟᱞ ᱛᱚᱞ ᱦᱚᱸ ᱵᱟᱝᱟ, ᱪᱮᱫ ᱦᱚᱸ ᱵᱟᱝᱟ, ᱟᱹᱠᱤᱱ ᱥᱟᱞᱮᱱᱰᱟᱨᱚᱜ ᱢᱟᱠᱤᱱ, ᱥᱟᱞᱮᱱᱰᱟᱨ ᱠᱟᱛᱮ ᱡᱮ ᱵᱟᱝᱟ ᱱᱤᱱᱟᱹᱜ ᱱᱤᱱᱟᱹᱜ ᱴᱟᱠᱟ ᱞᱤᱧ ᱡᱚᱢ ᱟᱠᱟᱫ ᱜᱮᱭᱟ, ᱡᱟᱦᱟᱸ ᱞᱮᱠᱟᱛᱮ ᱞᱤᱧ, ᱦᱳᱭ, ᱚᱥᱩᱵᱤᱫᱷᱟ ᱠᱤᱱ ᱞᱟᱹᱭ ᱢᱟ, ᱱᱤᱱᱟᱹᱜ ᱱᱤᱱᱟᱹᱜ ᱴᱟᱠᱟ ᱞᱤᱧ ᱡᱚᱢ ᱟᱠᱟᱫ, ᱡᱟᱦᱟᱸ ᱞᱮᱠᱟᱛᱮ ᱱᱚᱣᱟ ᱴᱟᱠᱟ ᱞᱤᱧ ᱮᱢ ᱨᱩᱣᱟᱹᱲ ᱜᱮᱭᱟ᱾ ᱦᱳᱭ᱾ ᱢᱟᱱᱮ ᱢᱤᱫ ᱥᱮᱨᱢᱟ, ᱵᱟᱨ ᱥᱮᱨᱢᱟ, ᱡᱟᱦᱟᱸ ᱛᱤᱱᱟᱹᱜ ᱜᱮ ᱴᱟᱭᱤᱢ ᱞᱟᱜᱟᱣ ᱜᱚᱫᱚᱜ, ᱚᱱᱟ ᱴᱟᱠᱟ ᱫᱚᱞᱤᱧ ᱮᱢ ᱨᱩᱣᱟᱹᱲ ᱜᱮᱭᱟ ᱢᱮᱱᱛᱮ᱾ ᱨᱤᱛᱟ ᱨᱟᱱᱤ ᱥᱚᱨᱮᱱ ᱟᱨ ᱥᱩᱨᱟᱭ ᱥᱚᱨᱮᱱ, ᱟᱹᱵᱤᱱ ᱡᱩᱫᱤ ᱱᱚᱣᱟ ᱠᱟᱛᱷᱟ ᱠᱚᱵᱤᱱ ᱟᱸᱡᱚᱢ ᱠᱮᱜᱼᱟ, ᱛᱚᱵᱮ ᱱᱚᱜᱼᱚ ᱱᱚᱝᱠᱟ ᱠᱚ ᱢᱮᱛᱟᱜ ᱵᱤᱱᱟ, ᱟᱨ ᱟᱹᱵᱤᱱ ᱦᱤᱡᱩᱜ ᱵᱤᱱ, ᱱᱩᱠᱩ ᱥᱟᱞᱟᱜ ᱠᱟᱛᱷᱟᱜ ᱵᱤᱱ᱾ ᱵᱟᱹᱵᱤᱱ ᱠᱟᱛᱷᱟᱜᱼᱟ, ᱮᱱᱠᱷᱟᱱ ᱱᱩᱠᱩ ᱱᱟᱦᱟᱜ ᱡᱟᱦᱟᱸ ᱟᱜᱟᱢ ᱥᱮᱫ ᱱᱟᱦᱟᱜ ᱰᱟᱦᱟᱨ ᱠᱚ ᱧᱮᱞᱟ, ᱚᱱᱟ ᱫᱚ ᱱᱟᱦᱟᱜ ᱟᱹᱰᱤ ᱟᱹᱰᱤ ᱵᱟᱝ ᱴᱷᱤᱠ ᱦᱩᱭᱩᱜᱼᱟ᱾ ᱟᱨ ᱡᱟᱦᱟᱸ ᱨᱮ ᱟᱹᱵᱤᱱ ᱨᱮᱱ ᱜᱤᱫᱽᱨᱟᱹ ᱠᱚᱦᱚᱸ ᱢᱮᱱᱟᱜ ᱠᱚᱜᱮᱭᱟ, ᱩᱱᱠᱩᱣᱟᱜ ᱵᱷᱚᱵᱤᱥᱥᱚᱛ ᱦᱚᱸ ᱠᱷᱟᱨᱟᱯᱚᱜᱼᱟ᱾ ᱛᱚ ᱱᱚᱣᱟ ᱠᱚᱵᱤᱱ ᱟᱸᱡᱚᱢᱮᱫ ᱜᱮᱭᱟ ᱯᱟᱞᱮᱫ? ᱟᱞᱮ ᱢᱟᱞᱮ ᱮᱢ ᱠᱟᱣᱫᱮᱭᱟ, ᱦᱳᱭ, ᱦᱟᱞᱟᱭᱟᱭ ᱢᱮᱱᱛᱮ, ᱚᱱᱟ ᱡᱚᱢᱟ ᱴᱟᱠᱟ ᱠᱚ ᱟᱨ ᱦᱟᱞᱟ ᱞᱟᱹᱜᱤᱫ ᱠᱚ᱾ ᱟᱪᱪᱷᱟ᱾ ᱡᱟᱦᱟᱱᱟᱜ ᱮᱥᱮ ᱡᱤᱨᱟᱹ ᱞᱮ ᱡᱚᱢᱟᱭᱟ, ᱦᱳᱭ, ᱦᱳᱭ᱾ ᱚᱱᱟ ᱠᱚᱦᱚᱸ ᱵᱟᱭ ᱡᱚᱢᱟ ᱟᱠᱟᱜᱼᱟ᱾ ᱱᱚᱸᱰᱮ ᱫᱚ ᱵᱮᱝᱠ ᱨᱮᱫᱚ ᱵᱟᱭ ᱡᱚᱢᱟ ᱟᱠᱟᱜᱼᱟ᱾ ᱵᱮᱝᱠ ᱨᱮᱫᱚ ᱵᱟᱭ ᱡᱚᱢᱟ ᱟᱠᱟᱜᱼᱟ, ᱟᱨ ᱚᱱᱟ ᱞᱳᱱ ᱦᱚᱸ ᱛᱟᱞᱮ ᱵᱟᱭ ᱦᱟᱞᱟ ᱞᱟᱜᱼᱟ᱾ ᱦᱳᱭ᱾ ᱚᱱᱟ ᱯᱩᱭᱥᱟᱹ ᱠᱚ ᱚᱰᱚᱠ ᱦᱚᱪᱚ ᱠᱮᱫ ᱯᱮ, ᱡᱚᱛᱚ ᱟᱡ ᱮ ᱤᱫᱤ ᱠᱮᱜᱼᱟ᱾ ᱦᱳᱭ᱾ ᱱᱩᱠᱤᱱ ᱵᱟᱵᱟ ᱦᱚᱲ ᱛᱟᱹᱠᱤᱱ ᱵᱚ ᱠᱩᱞᱤ ᱧᱚᱜ ᱠᱤᱱᱟ, ᱱᱩᱠᱤᱱ ᱪᱮᱫ ᱢᱮᱱ ᱥᱟᱱᱟ ᱠᱤᱱᱟ, ᱟᱨ ᱱᱚᱣᱟ ᱠᱟᱛᱷᱟ ᱠᱚ ᱡᱟᱦᱟᱸ ᱛᱤᱱᱟᱹᱜ ᱠᱤᱱ ᱟᱸᱡᱚᱢ ᱠᱮᱜᱼᱟ, ᱟᱨ ᱱᱚᱣᱟ ᱠᱟᱛᱷᱟ ᱵᱤᱥᱚᱭ ᱛᱮ ᱪᱮᱫ ᱠᱤᱱ ᱢᱮᱱᱟ ᱠᱤᱱ? ᱟᱹᱵᱤᱱᱟᱜ ᱧᱩᱛᱩᱢ ᱫᱚ? ᱵᱟᱜᱷᱨᱟᱭ ᱦᱟᱸᱥᱫᱟ, ᱟᱹᱛᱩ ᱦᱩᱭᱩᱜ ᱠᱟᱱᱟ ᱦᱚᱞᱫᱤᱵᱚᱱᱤ, ᱴᱚᱞᱟ ᱫᱚ ᱫᱩᱵᱞᱟᱹ ᱛᱟᱞᱮ᱾ ᱟᱪᱪᱷᱟ᱾ ᱟᱫᱚ ᱟᱹᱞᱤᱧ ᱞᱤᱧ ᱢᱮᱱᱮᱫᱼᱟ ᱱᱤᱱᱟᱹᱜ, ᱡᱮ ᱢᱟᱱᱮ ᱱᱩᱠᱤᱱ ᱨᱤᱛᱟ ᱨᱟᱱᱤ ᱥᱚᱨᱮᱱ ᱟᱨ ᱥᱩᱨᱟᱹᱭ ᱥᱚᱨᱮᱱ, ᱚᱱᱟ ᱥᱟᱶᱨᱮ ᱢᱮᱱᱟᱜ ᱠᱚᱣᱟ ᱱᱟᱦᱟᱜ ᱱᱩᱠᱩ ᱞᱳᱱ ᱜᱨᱩᱯ ᱨᱮᱱ ᱞᱤᱰᱟᱨ ᱱᱟᱦᱟᱜ ᱠᱚ ᱦᱩᱭᱩᱜ ᱠᱟᱱᱟ ᱵᱟᱥᱚᱱᱛᱤ ᱱᱟᱭᱮᱠ, ᱛᱟᱨᱯᱚᱨᱮ ᱢᱟᱫᱷᱚ ᱴᱩᱰᱩ ᱢᱤᱫᱴᱟᱝ, ᱟᱨ ᱨᱩᱱᱩ ᱵᱮᱥᱨᱟ᱾ ᱱᱩᱠᱩ ᱟᱹᱵᱤᱱ ᱪᱮᱫ ᱵᱤᱱ ᱢᱮᱛᱟ ᱠᱚᱣᱟ? ᱱᱩᱠᱩ ᱡᱟᱦᱟᱸ ᱛᱤᱱᱟᱹᱜ ᱟᱞᱮ ᱱᱚᱣᱟ ᱯᱮᱭᱟ ᱴᱚᱞᱟ ᱨᱮ, ᱢᱟᱱᱮ, ᱦᱳᱭ, ᱱᱩᱱᱟᱹᱜ ᱠᱚ ᱦᱟᱨᱠᱮᱛᱮᱫ ᱞᱮᱭᱟ ᱡᱮ, ᱢᱟᱱᱮ, ᱨᱮᱸᱜᱮᱡ ᱦᱚᱲ ᱦᱟᱹᱱᱤ ᱱᱟᱹᱭ ᱞᱳᱱ ᱚᱰᱚᱠ ᱦᱚᱪᱚ ᱠᱟᱛᱮᱫ, ᱢᱟᱱᱮ, ᱟᱞᱮ ᱱᱤᱛᱚᱝ ᱚᱱᱟ ᱴᱟᱠᱟ ᱠᱚ ᱮᱢ ᱯᱮᱨᱮᱡ ᱦᱚᱪᱚᱭᱮᱫ ᱞᱮᱭᱟ᱾ ᱚᱱᱟ ᱢᱟ ᱟᱞᱮᱨᱮᱱ ᱵᱟᱹᱦᱩ ᱠᱚᱣᱟᱜ, ᱢᱟᱱᱮ, ᱰᱚᱠᱩᱢᱮᱱᱴ ᱡᱚᱢᱟ ᱠᱟᱛᱮᱫ ᱚᱱᱟ ᱢᱟ ᱯᱩᱭᱥᱟᱹ ᱢᱟ ᱚᱰᱚᱠ ᱟᱠᱟᱱᱟ ᱪᱮ, ᱮᱱᱠᱷᱟᱱ ᱱᱤᱛᱚᱜ ᱢᱟ ᱩᱱᱠᱩ ᱢᱟ ᱵᱟᱠᱚ ᱠᱚᱭᱮᱫ ᱠᱚᱣᱟ, ᱱᱤᱛᱚᱜ ᱢᱟ ᱱᱩᱠᱩ ᱜᱮᱠᱚ ᱠᱚᱭᱮᱫ ᱠᱚᱣᱟ, ᱟᱞᱮ ᱜᱮ ᱱᱟᱦᱟᱜ ᱠᱚ ᱠᱚᱭᱮᱫ ᱞᱮᱭᱟ, ᱦᱮᱸ ᱪᱮ᱾ ᱟᱫᱚ ᱚᱱᱟ ᱟᱹᱞᱤᱧ ᱞᱤᱧ ᱢᱮᱱᱮᱫᱼᱟ, ᱢᱟᱱᱮ ᱡᱟᱦᱟᱸ ᱛᱤᱱᱟᱹᱜ ᱟᱞᱮ ᱱᱤᱛᱚᱜ ᱞᱮ ᱦᱟᱨᱠᱮᱛᱚᱜ ᱠᱟᱱᱟ, ᱡᱚᱛᱚ ᱜᱤᱫᱽᱨᱟᱹ ᱯᱤᱫᱽᱨᱟᱹ ᱴᱷᱮᱱ ᱠᱷᱚᱱᱟᱜ ᱟᱭᱳᱼᱵᱟᱵᱟ ᱫᱷᱟᱹᱵᱤᱡ, ᱦᱮᱸ ᱪᱮ? ᱛᱚ ᱟᱞᱮ ᱢᱟᱱᱮ ᱡᱟᱦᱟᱸ ᱛᱤᱱᱟᱹᱜ ᱡᱟᱦᱟᱸ ᱞᱮᱠᱟ ᱞᱮ ᱦᱟᱨᱠᱮᱛᱚᱜ ᱠᱟᱱᱟ, ᱱᱚᱣᱟ ᱦᱟᱨᱠᱮᱛ ᱫᱚ ᱟᱹᱠᱤᱱ ᱦᱚᱸ ᱢᱤᱫ ᱫᱤᱱ ᱦᱤᱞᱳᱜ ᱞᱮ ᱧᱮᱞ ᱦᱚᱪᱚ ᱠᱤᱱᱟ᱾ ᱡᱩᱫᱤ ᱟᱹᱠᱤᱱ ᱟᱞᱮ ᱥᱟᱞᱟᱜ ᱫᱮᱠᱷᱟ ᱵᱟᱹᱠᱤᱱ ᱮᱢᱟ, ᱟᱹᱠᱤᱱ ᱡᱩᱫᱤ ᱟᱯᱮ ᱥᱟᱞᱟᱜ ᱠᱚᱱᱴᱟᱠᱴ ᱟᱨ ᱵᱟᱝ ᱫᱮᱠᱷᱟ ᱫᱚᱨᱥᱚᱱ ᱵᱟᱹᱠᱤᱱ ᱮᱢᱟ᱾ ᱫᱚᱨᱥᱚᱱ ᱵᱟᱹᱠᱤᱱ ᱮᱢᱟ᱾ ᱟᱪᱪᱷᱟ, ᱱᱩᱭ ᱢᱟ ᱱᱚᱝᱠᱟᱭ ᱫᱷᱚᱢᱠᱟᱣ ᱠᱮᱫ ᱠᱚᱣᱟ ᱡᱮ ᱢᱟᱱᱮ ᱚᱠᱚᱭ ᱢᱮᱛᱟ ᱠᱚ ᱠᱟᱱᱟ, ᱤᱧ ᱫᱚ ᱢᱮᱢᱵᱟᱨ ᱠᱟᱹᱱᱟᱹᱧ, ᱣᱟᱨᱰ ᱢᱮᱢᱵᱟᱨ ᱠᱟᱹᱱᱟᱹᱧ, ᱤᱧ ᱡᱩᱫᱤ ᱯᱩᱭᱥᱟᱹ ᱵᱟᱯᱮ ᱚᱰᱚᱠᱟᱹᱧᱟ ᱪᱮ ᱵᱟᱯᱮ ᱜᱚᱲᱚᱣᱟᱹᱧᱟ, ᱤᱧ ᱦᱚᱸ ᱢᱤᱫ ᱫᱤᱱ ᱣᱟᱨᱰ ᱢᱮᱢᱵᱟᱨ ᱨᱮᱱᱟᱜ ᱫᱷᱚᱢᱚᱠ ᱱᱟᱜ ᱫᱮᱠᱷᱟᱣ ᱟᱯᱮ ᱠᱟᱱᱟ᱾ ᱫᱮᱠᱷᱟᱣᱮᱫᱼᱟᱭ᱾ ᱢᱮᱱᱟ, ᱤᱧ ᱦᱚᱸ ᱡᱟᱦᱟᱸ ᱛᱤᱥᱚᱜ ᱯᱮ ᱫᱚᱨᱠᱟᱨᱟᱹᱧᱟ, ᱤᱧ ᱦᱚᱸ ᱚᱠᱚᱭ 500 ᱴᱟᱠᱟ, ᱚᱠᱚᱭ 1000 ᱴᱟᱠᱟᱭ ᱢᱮᱛᱟ ᱠᱚ ᱠᱟᱱᱟ, ᱤᱧ ᱡᱩᱫᱤ ᱵᱟᱯᱮ ᱤᱢᱟᱹᱧᱟ, ᱮᱱᱠᱷᱟᱱ ᱵᱟᱹᱧ ᱥᱤᱜᱽᱱᱮᱪᱟᱨ ᱟᱯᱮᱭᱟ᱾ ᱟᱪᱪᱷᱟ᱾ ᱟᱨᱦᱚᱸ ᱚᱱᱟ ᱢᱩᱫᱽᱨᱮ ᱱᱚᱝᱠᱟ ᱟᱠᱟᱱᱟ, ᱱᱤᱛᱚᱜ ᱟᱹᱞᱤᱧᱤᱡ ᱵᱟᱹᱦᱩ ᱦᱚᱸ SHG group ᱨᱮ ᱢᱮᱥᱟ ᱟᱠᱟᱱᱟ, ᱟᱨᱦᱚᱸ ᱴᱚᱞᱟ ᱨᱮᱱ ᱢᱮᱱᱟᱜ ᱠᱚᱣᱟ᱾ ᱦᱳᱭ᱾ ᱟᱪᱪᱷᱟ, ᱚᱱᱟ SHG group ᱯᱟᱥᱴᱟ ᱥᱮᱫ ᱠᱷᱚᱱᱟᱜ ᱦᱚᱸ ᱯᱩᱭᱥᱟᱹᱭ ᱡᱚᱢ ᱟᱠᱟᱫᱼᱟ᱾ ᱟᱪᱪᱷᱟ᱾ ᱡᱟᱦᱟᱸ ᱛᱤᱱᱟᱹᱜ ᱱᱩᱠᱩ ᱯᱩᱭᱥᱟᱹ ᱚᱱᱟ ᱟᱠᱚ ᱢᱟᱱᱮ ᱢᱟᱥᱠᱩ ᱢᱟᱥ ᱰᱤᱯᱚᱡᱤᱴ ᱨᱮᱱᱟᱜ ᱠᱟᱛᱷᱟ, ᱦᱳᱭ᱾ ᱚᱱᱟ ᱱᱩᱠᱩ ᱡᱟᱦᱟᱸ ᱛᱤᱱᱟᱹᱜ ᱠᱚ ᱮᱢᱮᱜᱼᱟ, ᱚᱱᱟ ᱯᱩᱭᱥᱟᱹ ᱫᱚ ᱡᱚᱛᱚ ᱟᱡᱟᱜ ᱯᱚᱠᱮᱴ ᱠᱷᱚᱨᱪᱚᱭᱮᱜᱼᱟᱭ᱾ ᱦᱳᱭ᱾ ᱱᱩᱭ ᱥᱩᱠᱢᱟ ᱵᱟᱥᱠᱮ ᱴᱷᱮᱱ ᱜᱮ ᱯᱩᱭᱥᱟᱹ ᱰᱤᱯᱚᱡᱤᱴ ᱠᱟᱛᱮ, ᱟᱫᱚ ᱚᱸᱰᱮ ᱱᱟᱦᱟᱜ ᱡᱟᱣᱨᱟᱭᱟᱠᱚ, ᱦᱳᱭ, ᱯᱩᱭᱥᱟᱹ ᱡᱟᱣᱨᱟ ᱠᱟᱛᱮ ᱛᱟᱨᱯᱚᱨᱮ ᱨᱤᱛᱟ ᱨᱟᱱᱤ ᱥᱚᱨᱮᱱᱮ ᱤᱫᱤᱭᱟ ᱚᱱᱟ ᱯᱩᱭᱥᱟᱹ ᱫᱚ᱾ ᱩᱱᱤ ᱢᱮᱱᱟ, "ᱤᱧ ᱰᱤᱯᱚᱡᱤᱴᱟ᱾" ᱟᱪᱪᱷᱟ᱾ ᱟᱫᱚ ᱩᱱᱤ ᱫᱚ ᱥᱩᱠᱢᱟ ᱵᱟᱥᱠᱮ ᱫᱚ ᱢᱟᱱᱮ ᱨᱤᱛᱟ ᱨᱟᱱᱤ ᱥᱚᱨᱮᱱᱮ ᱮᱢᱟᱭᱟ, ᱟᱨ ᱨᱤᱛᱟ ᱨᱟᱱᱤ ᱥᱚᱨᱮᱱ ᱤᱫᱤ ᱠᱟᱛᱮ ᱫᱚ ᱩᱱᱤ ᱫᱚ ᱯᱩᱭᱥᱟᱹ ᱫᱚ ᱵᱟᱭ ᱰᱤᱯᱚᱡᱤᱴ ᱠᱟᱜᱼᱟ᱾ ᱯᱩᱭᱥᱟᱹ ᱵᱟᱭ ᱰᱤᱯᱚᱡᱤᱴᱟ ᱩᱱᱤ ᱵᱮᱝᱠ ᱨᱮ᱾ ᱦᱳᱭ᱾ ᱟᱪᱪᱷᱟ, ᱚᱱᱟ ᱛᱟᱭᱱᱚᱢ ᱛᱮ ᱟᱞᱮ ᱠᱩᱞᱤ ᱵᱟᱲᱟᱭᱮᱭᱟᱞᱮ ᱢᱤᱴᱤᱝ ᱠᱚᱨᱮ ᱠᱚᱦᱚᱸ᱾ ᱦᱳᱭ, ᱨᱤᱛᱟ ᱨᱟᱱᱤ ᱥᱚᱨᱮᱱ ᱦᱚᱸ ᱯᱮ ᱠᱩᱞᱤ ᱢᱮᱥᱟ ᱞᱮᱱᱟ, ᱦᱳᱭ᱾ ᱦᱳᱭ, ᱨᱤᱛᱟ ᱨᱟᱱᱤ ᱥᱚᱨᱮᱱ ᱯᱮ ᱠᱩᱞᱤᱭᱮᱱᱟ᱾ ᱦᱳᱭ, ᱦᱳᱭ᱾ ᱩᱱᱤ ᱞᱤᱧ ᱠᱩᱞᱤᱭᱮᱭᱟ ᱡᱮ, ᱦᱳᱭ, ᱠᱩᱞᱤᱭᱮᱭᱟᱞᱮ, ᱢᱟᱱᱮ ᱡᱚᱛᱚ ᱦᱚᱲ ᱛᱮ, ᱦᱳᱭ᱾ ᱚᱱᱟ ᱯᱩᱭᱥᱟᱹᱢ ᱚᱠᱟ ᱠᱮᱜᱼᱟ? ᱵᱟᱝ, ᱚᱱᱟ ᱫᱚᱧ ᱰᱤᱯᱚᱡᱤᱴ ᱟᱠᱟᱫᱼᱟ᱾ ᱟᱪᱪᱷᱟ᱾ ᱮᱱᱠᱷᱟᱱ ᱚᱱᱟ ᱯᱟᱥᱵᱩᱠ ᱠᱚ ᱫᱮᱠᱷᱟᱣ ᱧᱚᱜ ᱢᱮ᱾ ᱦᱳᱭ, ᱟᱪᱪᱷᱟ, ᱦᱳᱭ᱾ ᱚᱱᱟ ᱥᱤᱞᱤᱯ ᱢᱟ ᱛᱟᱦᱮᱱ ᱜᱮᱭᱟ᱾ ᱦᱳᱭ, ᱚᱱᱟ ᱥᱤᱞᱤᱯ ᱢᱟ ᱚᱱᱟ ᱛᱟᱦᱮᱱ ᱥᱤᱞᱤᱯ ᱦᱚᱸ ᱵᱟᱭ ᱫᱮᱠᱷᱟᱣᱟ, ᱯᱟᱥᱵᱩᱠ ᱦᱚᱸ ᱵᱟᱭ ᱫᱮᱠᱷᱟᱣᱟ, SHG group ᱠᱷᱟᱛᱟ ᱦᱚᱸ ᱵᱟᱭ ᱫᱮᱠᱷᱟᱣᱟ᱾ SHG group ᱠᱷᱟᱛᱟ ᱦᱚᱸ ᱱᱟᱦᱟᱜ ᱵᱟᱭ ᱫᱮᱠᱷᱟᱣᱟ, ᱯᱟᱥᱵᱩᱠ ᱦᱚᱸ ᱵᱟᱭ ᱫᱮᱠᱷᱟᱣᱟ᱾ ᱯᱟᱥᱵᱩᱠ ᱦᱚᱸ ᱵᱟᱝᱟ, ᱡᱚᱭᱮᱱᱴ ᱯᱟᱥᱵᱩᱠ ᱡᱟᱦᱟᱸ ᱛᱟᱦᱮᱸ ᱠᱟᱱᱟ ᱥᱮᱠᱨᱮᱴᱟᱨᱤ ᱟᱨ ᱯᱨᱮᱥᱤᱰᱮᱱᱴᱟᱜ, ᱦᱳᱭ᱾ ᱚᱱᱟ ᱦᱚᱸ ᱵᱟᱭ ᱫᱮᱠᱷᱟᱣᱟ᱾ ᱢᱮᱛᱟᱭᱟᱞᱮ, "ᱚᱠᱟ ᱠᱮᱜᱼᱟᱢ ᱚᱱᱟ ᱠᱷᱟᱛᱟ?" ᱩᱱᱤ ᱢᱮᱱᱟ, "ᱵᱟᱝᱟ, ᱚᱱᱟ ᱫᱚᱧ ᱟᱫ ᱠᱮᱜᱼᱟ᱾" ᱟᱪᱪᱷᱟ, ᱟᱫ ᱠᱮᱜᱼᱟᱹᱧ, ᱨᱤᱛᱟ ᱨᱟᱱᱤ ᱥᱚᱨᱮᱱ ᱱᱟᱦᱟᱜ ᱢᱮᱛᱟ ᱯᱮ᱾ ᱦᱳᱭ, ᱦᱳᱭ᱾ ᱟᱫ ᱠᱮᱜᱼᱟᱹᱧ, ᱟᱫ ᱠᱮᱜᱼᱟᱹᱧ ᱢᱮᱱ ᱠᱟᱛᱮ ᱩᱱᱤ ᱫᱚ ᱱᱤᱛᱚᱜ ᱦᱚᱸ ᱟᱡ ᱯᱟᱹᱨᱤ ᱟᱫ ᱮᱱᱟᱭ᱾ ᱢᱟᱱᱮ ᱟᱫ ᱫᱚ ᱢᱚᱛᱞᱚᱵ ᱩᱱᱤ ᱫᱚ ᱪᱟᱞᱟᱣᱮᱱᱟ ᱱᱟᱦᱟᱜ ᱟᱡ ᱟᱭᱳ ᱵᱟᱵᱟ ᱚᱲᱟᱜ᱾ ᱢᱮᱱ ᱞᱮᱠᱷᱟᱱ ᱫᱚ ᱯᱷᱮᱨᱟᱨ ᱟᱠᱟᱱᱟᱭ᱾ ᱦᱳᱭ, ᱟᱡ ᱟᱭᱳ ᱵᱟᱵᱟ ᱚᱲᱟᱜ ᱮ ᱪᱟᱞᱟᱣᱮᱱᱟ᱾ ᱟᱪᱪᱷᱟ, ᱟᱡ ᱟᱭᱳ ᱵᱟᱵᱟ ᱚᱲᱟᱜ ᱮ ᱪᱟᱞᱟᱣᱮᱱᱟ ᱡᱚᱠᱷᱚᱱ, ᱟᱹᱞᱤᱧ ᱦᱚᱸ ᱢᱤᱫ ᱫᱷᱟᱣ ᱞᱤᱧ ᱥᱮᱱ ᱞᱮᱱᱟ ᱛᱟᱦᱮᱱᱚᱜ᱾ ᱦᱳᱭ᱾ ᱥᱮᱱ ᱠᱟᱛᱮ ᱟᱹᱞᱤᱧᱟᱜ ᱥᱮᱱ ᱵᱮᱲᱟ ᱨᱮᱫᱚ ᱚᱵᱚᱥᱥᱚ ᱚᱱᱠᱟ ᱫᱚ ᱟᱡ ᱫᱟᱫᱟ ᱛᱮᱠᱚ, ᱟᱡ ᱵᱟᱵᱟ ᱛᱮᱠᱚ ᱦᱚᱸ ᱡᱟᱦᱟᱱᱟᱜ ᱫᱚ ᱚᱱᱠᱟ ᱫᱷᱚᱢᱚᱠ ᱵᱟᱠᱚ ᱮᱢ ᱞᱮᱜᱼᱟ ᱛᱟᱦᱮᱱᱚᱜ᱾ ᱦᱳᱭ᱾ ᱛᱚ ᱞᱟᱥᱴ ᱨᱮ ᱡᱚᱠᱷᱚᱱ ᱟᱨᱦᱚᱸ ᱠᱚ ᱪᱟᱞᱟᱣᱮᱱᱟ, ᱟᱞᱮ ᱟᱹᱛᱩ ᱠᱚᱨᱮᱱ ᱠᱚ᱾ ᱱᱚᱰᱮ ᱟᱹᱛᱩ ᱠᱚᱨᱮᱱ ᱠᱚ᱾ ᱦᱳᱭ᱾ ᱩᱱ ᱡᱚᱦᱚᱜ ᱟᱹᱞᱤᱧ ᱵᱟᱹᱞᱤᱧ ᱪᱟᱞᱟᱣᱟ᱾ ᱩᱱ ᱡᱚᱦᱚᱜ ᱱᱚᱝᱠᱟ ᱪᱮᱞᱮᱫ ᱠᱚ ᱞᱟᱹᱭᱮᱫ ᱦᱮᱡ ᱠᱟᱛᱮ, ᱵᱟᱝᱟ, ᱢᱟᱱᱮ ᱚᱲᱟᱜ ᱠᱚᱠᱚ ᱥᱤᱧ ᱠᱮᱜᱼᱟ, ᱦᱟᱱᱛᱮ ᱱᱟᱛᱮ ᱟᱠᱚ ᱢᱟ ᱮᱥᱮᱫ ᱚᱲᱟᱜ ᱠᱟᱱᱟ᱾ ᱦᱳᱭ᱾ ᱚᱱᱟ ᱠᱚ ᱥᱤᱧ ᱠᱟᱛᱮ ᱪᱟᱹᱵᱷᱤ ᱠᱮᱜᱼᱟ ᱠᱚ, ᱪᱟᱹᱵᱷᱤ ᱠᱟᱛᱮ ᱟᱡ ᱫᱟᱫᱟ ᱟᱨ ᱟᱡ ᱵᱟᱵᱟ ᱠᱚ ᱪᱮᱞᱮᱱᱚᱜ, ᱱᱩᱠᱩ ᱟᱨ ᱩᱱᱠᱤᱱ ᱦᱟᱸᱜ ᱥᱟᱨ ᱦᱚᱸ ᱱᱩᱠᱩ ᱥᱟᱞᱟᱜ ᱛᱮᱠᱤᱱ ᱥᱮᱱ ᱛᱟᱨᱟ ᱞᱮᱱᱟ ᱛᱟᱦᱮᱱᱚᱜ᱾ ᱩᱱᱠᱤᱱ ᱡᱟᱦᱟᱸ ᱞᱳᱱ ᱮᱢᱚᱜ ᱠᱤᱱ᱾ ᱦᱳᱭ᱾ ᱦᱮᱸ ᱪᱮ? ᱩᱱᱠᱤᱱ ᱦᱚᱸᱠᱤᱱ ᱥᱮᱱ ᱛᱟᱨᱟ ᱞᱮᱱᱟ ᱛᱟᱦᱮᱸᱫ᱾ ᱤᱱᱟᱹ ᱠᱷᱟᱱ ᱩᱱᱠᱩ ᱠᱚ ᱡᱚᱛᱚ ᱥᱤᱧ ᱮᱥᱮᱫ ᱠᱟᱛᱮ, ᱪᱟᱹᱵᱷᱤ ᱮᱥᱮᱫ ᱠᱟᱛᱮ ᱢᱮᱱᱮᱫᱼᱟ ᱠᱚ, ᱫᱟ ᱵᱟᱹᱨᱟᱹᱦᱤ ᱠᱚ ᱧᱟᱢ ᱢᱟ ᱟᱨ ᱦᱟᱯᱟ ᱠᱚ ᱧᱟᱢ ᱢᱟ, ᱫᱟ ᱱᱩᱠᱩ ᱡᱚᱛᱚ ᱵᱚᱱ ᱫᱟᱞ ᱠᱚᱣᱟ, ᱥᱟᱦᱟᱱ ᱯᱟᱛᱲᱟᱜ ᱠᱚ ᱚᱠᱚᱭ ᱚᱨ ᱵᱚᱡᱮᱜᱼᱟ, ᱠᱷᱟᱹᱞᱤ ᱱᱟᱦᱟᱜ ᱚᱱᱠᱟ ᱫᱚ ᱫᱟᱞ ᱞᱮᱫ ᱠᱚᱣᱟ ᱪᱮ ᱠᱚ ᱵᱟᱝᱟ᱾ ᱦᱳᱭ᱾ ᱡᱟᱭᱦᱳᱠ, ᱩᱱᱟᱹᱜ ᱨᱤᱯᱳᱨᱴ ᱫᱚ ᱵᱟᱹᱞᱤᱧ ᱵᱟᱲᱟᱭᱟ᱾ ᱚᱱᱟ, ᱢᱟᱱᱮ, ᱚᱱᱟ ᱫᱚ ᱮᱠᱥᱚᱱ ᱫᱚᱠᱚ ᱫᱮᱠᱷᱟᱣ ᱞᱮᱫᱼᱟ ᱛᱟᱦᱮᱱᱚᱜ᱾ ᱟᱪᱪᱷᱟ, ᱟᱹᱵᱤᱱ ᱡᱟ ᱨᱤᱛᱟ ᱨᱟᱱᱤ ᱥᱚᱨᱮᱱ ᱟᱨ ᱟᱡ ᱨᱮᱱ ᱟᱭᱳᱼᱵᱟᱵᱟ ᱟᱨ ᱟᱡ ᱨᱮᱱ ᱫᱟᱫᱟ ᱠᱚ, ᱟᱹᱵᱤᱱ ᱪᱮᱫ ᱵᱤᱱ ᱢᱮᱛᱟ ᱠᱚᱣᱟ? ᱟᱠᱚ ᱡᱮ ᱱᱚᱝᱠᱟ ᱫᱷᱚᱢᱚᱠ ᱠᱚ ᱮᱢᱟᱫ ᱯᱮᱭᱟ, ᱟᱹᱵᱤᱱ ᱪᱮᱫ ᱵᱤᱱ ᱢᱮᱛᱟ ᱠᱚᱣᱟ? ᱟᱹᱞᱤᱧ ᱫᱚ ᱱᱤᱱᱟᱹᱜ ᱞᱤᱧ ᱢᱮᱱᱮᱫᱼᱟ ᱡᱮ, ᱢᱟᱱᱮ, ᱟᱡ ᱫᱟᱫᱟ ᱟᱨ ᱟᱡ ᱵᱟᱵᱟ ᱠᱚᱦᱚᱸ ᱵᱟᱠᱚ ᱩᱭᱦᱟᱹᱨ ᱫᱟᱲᱮᱭᱟᱜ ᱠᱟᱱᱟ ᱡᱮ, ᱢᱟᱱᱮ, ᱱᱚᱰᱮ ᱦᱚᱯᱚᱱ ᱮᱨᱟ ᱛᱟᱵᱚᱱᱮ ᱡᱟᱶᱟᱭ ᱟᱠᱟᱱᱟ ᱱᱚᱣᱟ ᱴᱚᱞᱟ ᱨᱮ, ᱱᱚᱣᱟ ᱟᱹᱛᱩ ᱨᱮ᱾ ᱦᱳᱭ᱾ ᱛᱚ ᱢᱤᱫᱴᱟᱝ ᱟᱵᱚᱭᱤᱡ ᱦᱚᱯᱚᱱ ᱮᱨᱟᱭ ᱠᱟᱹᱭ ᱟᱠᱟᱫᱼᱟ ᱪᱮ ᱵᱟᱠᱷᱟᱱ ᱢᱤᱥᱨᱟᱭ ᱠᱟᱹᱭ ᱟᱠᱟᱫᱼᱟ, ᱛᱚ ᱩᱱᱤ ᱫᱚ ᱠᱤᱪᱷᱤ ᱱᱩᱠᱩ ᱠᱚ ᱥᱮᱱ ᱟᱠᱟᱱᱟ, ᱥᱮᱱ ᱠᱟᱛᱮ ᱱᱩᱠᱩ ᱫᱚ ᱱᱟᱥᱮᱱᱟᱜ ᱜᱟᱞᱢᱟᱨᱟᱣ ᱛᱮᱜᱮ ᱦᱩᱱᱟᱹᱝᱚᱜ ᱱᱩᱠᱩᱣᱟᱜ ᱢᱚᱱᱮ ᱦᱚᱸ ᱥᱟᱱᱛᱤ ᱧᱚᱜ ᱨᱮᱱᱟᱜ ᱠᱟᱛᱷᱟ ᱠᱟᱱᱟ᱾ ᱜᱟᱞᱢᱟᱨᱟᱣ ᱞᱮᱠᱷᱟᱱ ᱦᱩᱱᱟᱹᱝ ᱪᱮᱦᱨᱟ ᱠᱚᱜᱼᱟ᱾ ᱟᱫᱚ ᱱᱩᱠᱩ ᱢᱟ ᱥᱟᱱᱛᱤ ᱢᱟ ᱵᱟᱝᱟ, ᱛᱟᱹᱦᱩᱸ ᱟᱨᱦᱚᱸ ᱱᱩᱠᱩ ᱠᱚ ᱫᱷᱚᱢᱠᱟᱣ ᱠᱮᱫ ᱠᱚᱣᱟ᱾ ᱚᱱᱟ ᱢᱟ ᱰᱷᱮᱨ ᱟᱠᱚᱣᱟᱜ ᱫᱷᱚᱢᱚᱠ ᱠᱚ ᱫᱮᱠᱷᱟᱣ ᱠᱮᱜᱼᱟ᱾ ᱟᱠᱚᱣᱟᱜ ᱫᱷᱚᱢᱚᱠ ᱠᱚ ᱫᱮᱠᱷᱟᱣ ᱠᱮᱜᱼᱟ᱾ ᱱᱚᱣᱟ ᱢᱟ ᱰᱷᱮᱨ ᱛᱮᱫ ᱜᱮ ᱵᱟᱹᱲᱤᱡ ᱟᱠᱟᱱᱟ᱾ ᱮᱱᱠᱷᱟᱱ ᱱᱩᱠᱩ ᱢᱤᱫᱴᱟᱝ ᱥᱮᱱ ᱟᱠᱟᱱᱟ ᱮᱴᱟᱜ ᱚᱲᱟᱜ, ᱟᱢᱟᱜ ᱚᱲᱟᱜ ᱮ ᱥᱮᱱ ᱟᱠᱟᱱᱟ ᱢᱮᱱᱛᱮ ᱟᱢ ᱚᱸᱰᱮᱢ ᱫᱟᱞ ᱛᱚᱞᱮᱭᱟ ᱪᱮ ᱟᱢ ᱚᱸᱰᱮ ᱫᱷᱚᱢᱠᱟᱢ ᱮᱢᱟᱭᱟ? ᱦᱳᱭ, ᱦᱳᱭ᱾ ᱚᱱᱟ ᱢᱟ ᱠᱟᱛᱷᱟ ᱵᱟᱝ ᱠᱟᱱᱟ᱾ ᱟᱫᱚ ᱱᱤᱛᱚᱜ ᱟᱞᱮ ᱚᱱᱩᱢᱟᱱ ᱛᱮᱞᱮ ᱴᱷᱤᱠᱟᱹᱭᱟ ᱡᱮ ᱢᱟᱱᱮ ᱟᱡ ᱨᱮᱱ ᱟᱭᱳᱼᱵᱟᱵᱟ, ᱟᱡ ᱨᱮᱱ ᱵᱚᱭᱦᱟ ᱠᱚᱦᱚᱸ ᱯᱟᱞᱮ ᱴᱟᱠᱟ ᱫᱚᱭ ᱤᱫᱤ ᱟᱠᱟᱫ ᱠᱚᱣᱟᱭ, ᱡᱚᱢ ᱟᱠᱟᱫ ᱠᱚ ᱟᱠᱚ ᱦᱚᱸ᱾ ᱮᱢ ᱟᱠᱟᱫ ᱠᱚᱣᱟᱭ ᱢᱮᱱᱛᱮ ᱟᱥᱟᱜ ᱠᱟᱱᱟ ᱚᱱᱠᱟ᱾ ᱟᱞᱮᱭᱟᱜ ᱚᱱᱩᱢᱟᱱ ᱛᱮᱞᱮ ᱴᱷᱤᱠᱟᱹᱭᱟ, ᱚᱱᱟ ᱢᱮᱱᱛᱮ ᱥᱮ ᱟᱠᱚ ᱠᱚ ᱨᱟᱹᱜᱤᱜ ᱠᱟᱱᱟ᱾ ᱦᱳᱭ᱾ ᱵᱟᱠᱷᱟᱱ ᱱᱤᱛᱚᱜ ᱤᱧᱤᱡ ᱢᱤᱥᱨᱟ ᱛᱮᱱᱟᱜ ᱡᱩᱫᱤ ᱯᱩᱭᱥᱟᱹ ᱡᱟᱦᱟᱸ ᱨᱮ ᱡᱚᱢ ᱠᱟᱜᱼᱟᱭ, ᱤᱧ ᱴᱷᱮᱱ ᱨᱮ ᱦᱮᱡ ᱠᱚᱜᱼᱟᱭ, ᱤᱧ ᱡᱩᱫᱤ ᱩᱱᱠᱩ ᱠᱚ ᱦᱮᱡ ᱠᱚᱜᱼᱟ, ᱤᱧ ᱱᱚᱰᱮ ᱠᱷᱚᱱᱟᱜ ᱦᱟᱲᱨᱟ ᱦᱟᱲᱨᱟᱧ ᱚᱨ ᱚᱰᱚᱠ ᱜᱤᱰᱤ ᱠᱟᱭᱟ, ᱫᱟᱞ ᱫᱟᱞ ᱛᱤᱧ ᱞᱟᱜᱟᱭᱮᱭᱟ᱾ ᱟᱢ ᱱᱚᱝᱠᱟ ᱤᱧᱮᱢ ᱚᱯᱚᱢᱟᱱᱤᱧᱟ? ᱢᱟᱱᱮ ᱦᱳᱭ, ᱱᱚᱰᱮ ᱠᱷᱚᱱ ᱡᱟᱦᱟᱸ ᱛᱤᱱᱟᱹᱜ ᱠᱚ ᱪᱟᱞᱟᱣ ᱞᱮᱱᱟ, ᱩᱱᱠᱩ ᱥᱟᱞᱟᱜ ᱠᱟᱛᱷᱟ ᱵᱟᱨᱛᱟ ᱦᱚᱸ ᱵᱟᱝᱜᱮ᱾ ᱟᱠᱚ ᱫᱚ ᱰᱟᱭᱨᱮᱠᱴ ᱥᱤᱧ ᱠᱮᱜᱼᱟ ᱠᱚ ᱟᱨ ᱥᱤᱧ ᱠᱮᱜᱼᱟ ᱠᱚ᱾ ᱟᱨ ᱦᱟᱱᱟ ᱱᱟᱣᱟ ᱠᱚ ᱚᱠᱚᱭᱟᱜ ᱯᱟᱨᱢᱤᱥᱚᱱ ᱛᱮᱯᱮ ᱦᱮᱡ ᱟᱠᱟᱱᱟ, ᱚᱠᱚᱭ ᱱᱚᱰᱮ ᱚᱰᱟᱨᱟᱫ ᱯᱮ ᱦᱤᱡᱩᱜ ᱞᱟᱹᱜᱤᱫ ᱛᱮ, ᱚᱱᱟ ᱫᱚ ᱢᱮᱱ ᱨᱮᱱᱟᱜ ᱠᱟᱛᱷᱟ ᱵᱟᱝ ᱠᱟᱱᱟ ᱪᱮ? ᱦᱳᱭ᱾ ᱟᱯᱮ ᱫᱚ ᱵᱚᱭᱦᱟ ᱠᱟᱱᱟ ᱯᱮ, ᱟᱭᱳᱼᱵᱟᱵᱟ ᱠᱟᱱᱟ ᱯᱮ᱾ ᱦᱳᱭ᱾ ᱟᱯᱮ ᱱᱩᱠᱩ ᱠᱚ ᱥᱮᱱ ᱟᱠᱟᱱᱟ, ᱡᱮᱦᱮᱛᱩ ᱱᱩᱠᱩ ᱥᱟᱞᱟᱜ ᱱᱟᱥᱮᱱᱟᱜ ᱢᱟᱱᱮ ᱢᱤᱫ ᱵᱟᱨ ᱯᱚᱫ ᱜᱟᱞᱢᱟᱨᱟᱣ ᱠᱟᱛᱮ ᱱᱩᱠᱩᱣᱟᱜ ᱢᱚᱱᱮ ᱡᱤᱣᱤ ᱥᱟᱱᱛᱤ ᱞᱟᱹᱜᱤᱫ ᱟᱯᱮ ᱫᱚᱯᱮ ᱜᱟᱞᱢᱟᱨᱟᱣᱟ᱾ ᱦᱳᱭ᱾ ᱟᱫᱚ ᱱᱩᱠᱩ ᱢᱟ ᱵᱟᱝᱟ, ᱩᱞᱴᱟᱹ ᱫᱷᱚᱢᱚᱠ ᱠᱚ ᱮᱢᱟ ᱠᱚ ᱠᱟᱱᱟ ᱪᱮ? ᱱᱚᱣᱟ ᱫᱚ ᱰᱷᱮᱨ ᱛᱮᱫ ᱜᱮ ᱱᱩᱠᱩ ᱦᱚᱸ ᱱᱟᱜ ᱵᱟᱹᱲᱤᱡ ᱠᱚ ᱠᱟᱹᱢᱤ ᱟᱠᱟᱫᱼᱟ᱾ ᱛᱚ ᱟᱠᱚ ᱢᱤᱫ ᱫᱤᱱ ᱦᱤᱞᱳᱜ ᱠᱚ ᱦᱤᱡᱩᱜᱼᱟ ᱪᱮ ᱵᱟᱠᱚ ᱦᱤᱡᱩᱜᱼᱟ? ᱟᱠᱚ ᱦᱚᱸᱠᱚ ᱦᱤᱡᱩᱜ ᱜᱮᱭᱟ ᱱᱟᱜ, ᱚᱱᱠᱟ ᱢᱤᱫ ᱫᱤᱱ ᱵᱟᱝ ᱢᱤᱫ ᱫᱤᱱ ᱢᱟᱠᱚ ᱦᱤᱡᱩᱜ ᱜᱮᱭᱟ ᱠᱚ᱾ ᱮᱱᱠᱷᱟᱱ ᱩᱱ ᱡᱚᱦᱚᱜ ᱚᱠᱟ ᱞᱮᱠᱟᱛᱮ ᱟᱹᱛᱩ ᱴᱚᱞᱟ ᱨᱮᱱ ᱥᱟᱞᱟᱜ ᱠᱚ ᱧᱮᱯᱮᱞᱟ? ᱟᱨ ᱟᱹᱵᱤᱱ ᱟᱨ ᱪᱮᱫ ᱵᱤᱱ ᱢᱮᱛᱟ ᱠᱚᱣᱟ ᱱᱩᱠᱩ? ᱟᱹᱞᱤᱧ ᱫᱚ ᱢᱮᱱ ᱫᱚ, ᱟᱹᱞᱤᱧ ᱨᱤᱛᱟ ᱨᱟᱱᱤ ᱥᱚᱨᱮᱱ ᱟᱨ ᱥᱩᱨᱟᱹᱭ ᱥᱚᱨᱮᱱ ᱱᱩᱠᱤᱱ ᱠᱤᱱ ᱦᱤᱡᱩᱜ ᱢᱟ, ᱦᱮᱡ ᱠᱟᱛᱮ 10 ᱫᱤᱱ ᱵᱷᱤᱛᱨᱤ ᱨᱮ ᱦᱮᱡ ᱠᱟᱛᱮ ᱟᱞᱮ ᱥᱟᱞᱟᱜ ᱫᱮᱠᱷᱟ ᱠᱤᱱ ᱮᱢ ᱢᱟ᱾ ᱟᱨ ᱱᱚᱰᱮ ᱢᱟᱱᱮ ᱜᱟᱞᱢᱟᱨᱟᱣ ᱢᱟᱹᱠᱤᱱ ᱡᱮ ᱢᱟᱱᱮ ᱟᱹᱞᱤᱧ ᱜᱟᱹᱞᱛᱤ ᱟᱠᱟᱫ ᱟᱹᱞᱤᱧ, ᱴᱟᱠᱟ ᱞᱤᱧ ᱡᱚᱢ ᱟᱠᱟᱫᱼᱟ, ᱚᱰᱚᱠ ᱦᱚᱪᱚ ᱟᱠᱟᱫ ᱯᱮᱭᱟᱞᱤᱧ, ᱦᱟᱱᱟ ᱱᱟᱣᱟ ᱢᱮᱱ ᱠᱟᱛᱮ᱾ ᱛᱚ ᱟᱹᱞᱤᱧ ᱡᱟᱦᱟᱸ ᱞᱮᱠᱟ ᱱᱤᱛᱚᱜ ᱟᱯᱮ ᱠᱚᱥᱴᱚ ᱢᱚᱥᱴᱚ ᱛᱮ ᱮᱢ ᱦᱟᱛᱟᱲ ᱯᱮ, ᱟᱨ ᱵᱟᱠᱷᱟᱱ ᱱᱤᱛᱚᱝ ᱱᱩᱱᱟᱹᱜ ᱫᱤᱱ ᱦᱩᱭᱮᱱᱟ, ᱱᱮ ᱠᱤᱪᱷᱤ ᱞᱤᱧ ᱮᱢᱟ ᱯᱮ ᱠᱟᱱᱟ, ᱟᱨ ᱚᱱᱟ ᱫᱚ ᱦᱟᱸᱜ ᱟᱹᱞᱤᱧ ᱡᱟᱦᱟᱸ ᱛᱤᱥᱚᱜ ᱨᱮᱦᱚᱸ ᱞᱤᱧ ᱮᱢ ᱯᱮᱨᱮᱡ ᱟᱯᱮ ᱜᱮᱭᱟ᱾ ᱟᱨ ᱚᱱᱟ ᱥᱟᱶᱛᱮ ᱱᱩᱠᱩ ᱢᱟᱫᱷᱟ ᱴᱩᱰᱩ ᱠᱚ ᱟᱹᱵᱤᱱ ᱪᱮᱫ ᱵᱤᱱ ᱢᱮᱛᱟ ᱠᱚᱣᱟ? ᱩᱱᱠᱩ ᱢᱟᱫᱷᱟ ᱴᱩᱰᱩ ᱠᱚᱦᱚᱸ, ᱩᱱᱠᱩ ᱠᱚᱦᱚᱸ ᱟᱹᱞᱤᱧ ᱢᱟᱱᱮ ᱱᱩᱱᱟᱹᱜ ᱟᱹᱛᱩ ᱴᱚᱞᱟ ᱨᱮᱱ ᱫᱚ ᱢᱟᱱᱮ ᱟᱹᱞᱤᱧᱤᱡ ᱵᱟᱝ ᱠᱟᱛᱮ ᱨᱮᱦᱚᱸ ᱟᱨ ᱢᱤᱫ ᱦᱚᱲᱟᱜ ᱦᱚᱸ ᱢᱤᱫᱴᱟᱝ ᱚᱥᱩᱵᱤᱫᱷᱟ ᱠᱷᱟᱱ ᱫᱚ ᱫᱩᱠ ᱜᱮ ᱵᱩᱡᱷᱟᱹᱜᱼᱟ᱾ ᱟᱹᱛᱩ ᱴᱚᱞᱟ ᱨᱮᱫᱚ ᱦᱚᱲᱤᱡ ᱵᱟᱹᱦᱩ ᱦᱚᱸ ᱟᱹᱵᱤᱱᱤᱡ ᱢᱤᱥᱨᱟ ᱠᱟᱱ ᱜᱮᱭᱟ, ᱟᱹᱵᱤᱱᱤᱡ ᱦᱚᱯᱚᱱ ᱮᱨᱟ ᱠᱟᱱ ᱜᱮᱭᱟᱭ᱾ ᱦᱮᱸ ᱪᱮ? ᱩᱱᱤᱭᱟᱜ ᱫᱩᱠ ᱛᱮᱦᱚᱸ ᱱᱤᱡᱮ ᱦᱚᱸ ᱫᱩᱠ ᱵᱤᱱ ᱵᱩᱡᱷᱟᱹᱣ ᱜᱮᱭᱟ᱾ ᱛᱚ ᱟᱹᱛᱩ ᱴᱚᱞᱟ ᱨᱮᱱ ᱱᱚᱝᱠᱟ ᱵᱟᱹᱲᱤᱡ ᱠᱚ ᱵᱮᱵᱚᱦᱟᱨ ᱟᱠᱟᱫ ᱞᱮᱭᱟ, ᱱᱩᱠᱩ ᱠᱚ ᱡᱚᱛᱚ ᱦᱤᱡᱩᱜ ᱢᱟᱠᱚ, ᱦᱮᱡ ᱠᱟᱛᱮ ᱟᱞᱮ ᱥᱟᱞᱟᱜ ᱱᱚᱰᱮ ᱠᱚ ᱜᱟᱞᱢᱟᱨᱟᱜ ᱢᱟ᱾ ᱥᱟᱞᱟᱜ ᱠᱚ ᱜᱟᱞᱢᱟᱨᱟᱣ ᱢᱟ, ᱚᱱᱟᱜᱮ ᱟᱯᱮ ᱴᱷᱮᱱ ᱫᱚ ᱱᱟᱜ ᱟᱯᱮᱭᱟᱜ ᱢᱮᱱ ᱫᱚ᱾ ᱟᱨ ᱡᱩᱫᱤ ᱵᱟᱠᱚ ᱜᱟᱞᱢᱟᱨᱟᱜᱼᱟ, ᱟᱠᱚᱨᱮᱱ ᱦᱚᱸ ᱜᱤᱫᱽᱨᱟᱹ ᱯᱤᱫᱽᱨᱟᱹ ᱢᱮᱱᱟᱜ ᱠᱚᱣᱟ᱾ ᱟᱞᱮ ᱱᱤᱛᱚᱜ ᱜᱤᱫᱽᱨᱟᱹ ᱯᱤᱫᱽᱨᱟᱹ ᱟᱠᱚᱨᱮᱱ ᱠᱷᱟᱹᱛᱤᱨ ᱵᱟᱞᱮ ᱯᱟᱲᱦᱟᱣ ᱦᱚᱪᱚ ᱫᱟᱲᱮᱭᱟᱠᱚ ᱠᱟᱱᱟ᱾ ᱪᱮ ᱡᱟᱦᱟᱱᱟᱜ ᱢᱤᱫᱴᱟᱝ ᱟᱞᱮ ᱵᱷᱚᱵᱤᱥᱥᱚᱛ ᱞᱟᱹᱜᱤᱫ ᱵᱟᱞᱮ ᱵᱮᱱᱟᱣ ᱫᱟᱲᱮᱭᱟᱜ ᱠᱟᱱᱟ᱾ ᱟᱞᱮ ᱦᱚᱸ ᱱᱚᱝᱠᱟ ᱞᱮ ᱚᱥᱩᱵᱤᱫᱷᱟ ᱠᱚᱣᱟ ᱱᱟᱦᱟᱜ, ᱟᱞᱮ ᱦᱚᱸ ᱢᱤᱫᱴᱟᱝ ᱦᱚᱨ ᱞᱮ ᱧᱮᱞᱟ᱾ ᱛᱚ ᱡᱩᱫᱤ ᱵᱟᱠᱚ ᱦᱤᱡᱩᱜᱼᱟ, ᱵᱟᱠᱚ ᱦᱤᱡᱩᱜ ᱠᱷᱟᱱ ᱢᱟ ᱦᱚᱨ ᱧᱮᱞ ᱦᱩᱭᱩᱜ ᱯᱚᱨᱤᱵᱟᱨ ᱟᱞᱮ ᱞᱮ ᱵᱮᱨᱵᱟᱫ ᱜᱮᱭᱟ ᱱᱟᱦᱟᱜ᱾ ᱦᱳᱭ, ᱟᱹᱞᱤᱧᱟᱜ ᱢᱮᱱ ᱫᱚ ᱤᱱᱟᱹᱜ ᱜᱮ, ᱟᱞᱮ ᱥᱟᱞᱟᱜ ᱦᱮᱡ ᱠᱟᱛᱮ ᱱᱚᱰᱮ ᱢᱟᱱᱮ ᱢᱤᱫ ᱵᱟᱨ ᱯᱚᱫ ᱡᱟᱦᱟᱱᱟᱜ ᱜᱟᱞᱢᱟᱨᱟᱜ ᱢᱟᱠᱤᱱ᱾ ᱡᱟᱦᱟᱱᱟᱜ ᱜᱮᱠᱤᱱ ᱟᱹᱠᱤᱱ ᱠᱤᱱ ᱫᱩᱠ ᱟᱠᱟᱱ, ᱡᱟᱦᱟᱱᱟᱜ ᱜᱮ ᱚᱥᱩᱵᱤᱫᱷᱟ ᱟᱠᱟᱱ ᱠᱤᱱ, ᱟᱹᱠᱤᱱ ᱟᱯᱮ ᱥᱟᱞᱟᱜ ᱠᱤᱱ ᱠᱟᱛᱷᱟᱜ ᱢᱟ᱾ ᱦᱳᱭ, ᱚᱱᱠᱟ ᱢᱟ ᱢᱟᱹᱱᱢᱤ ᱦᱚᱯᱚᱱᱟᱜ ᱫᱩᱠ ᱫᱚ ᱞᱟᱜᱟᱣ ᱠᱚᱜ ᱜᱮᱭᱟ, ᱫᱩᱠ ᱟᱨ ᱥᱩᱠ ᱫᱚ ᱡᱚᱛᱚ ᱫᱤᱱ ᱜᱮ ᱛᱟᱦᱮᱸ ᱠᱚᱜᱼᱟ᱾ ᱛᱚ ᱢᱤᱫᱴᱟᱝ ᱱᱚᱰᱮ ᱟᱢᱟᱜ ᱫᱩᱠ ᱦᱚᱸ ᱱᱟᱥᱮᱱᱟᱜ ᱞᱟᱹᱭ ᱠᱟᱛᱮ ᱟᱨ ᱱᱩᱠᱩ ᱡᱟᱦᱟᱸ ᱠᱚ ᱫᱩᱠ ᱟᱠᱟᱱᱟ ᱱᱩᱠᱩᱣᱟᱜ ᱢᱚᱱᱮ ᱦᱚᱸ ᱱᱟᱥᱮᱱᱟᱜ ᱥᱟᱱᱛᱤ ᱞᱟᱹᱜᱤᱫ ᱛᱮ ᱜᱟᱞᱢᱟᱨᱟᱣ ᱧᱚᱜ ᱫᱚᱨᱠᱟᱨ ᱠᱟᱱᱟ᱾ ᱟᱨ ᱨᱤᱛᱟ ᱨᱟᱱᱤ ᱥᱚᱨᱮᱱ, ᱢᱟᱫᱷᱟ ᱴᱩᱰᱩ ᱟᱨ ᱵᱟᱝ ᱡᱟᱦᱟᱸ ᱛᱤᱱᱟᱹᱜ ᱜᱮ ᱵᱟᱥᱚᱱᱛᱤ ᱱᱟᱭᱮᱠ ᱟᱨ ᱨᱩᱱᱩ ᱵᱮᱥᱨᱟ, ᱡᱟᱦᱟᱸ ᱛᱤᱱᱟᱹᱜ ᱜᱮ ᱟᱯᱮ ᱢᱮᱱᱟᱜ ᱠᱚ ᱴᱤᱢ ᱨᱮ ᱛᱟᱯᱮ, ᱟᱯᱮ ᱦᱤᱡᱩᱜ ᱯᱮ, ᱱᱩᱠᱩ ᱡᱟᱦᱟᱸ ᱛᱤᱱᱟᱹᱜ ᱚᱥᱩᱵᱤᱫᱷᱟ ᱨᱮᱯᱮ ᱧᱩᱨ ᱦᱚᱪᱚ ᱟᱠᱟᱫ ᱠᱚᱣᱟ, ᱱᱩᱠᱩ ᱚᱣᱟᱨ ᱚᱰᱚᱠ ᱠᱚᱯᱮ᱾ ᱟᱨ ᱵᱟᱠᱷᱟᱱ ᱟᱯᱮ ᱡᱮ ᱱᱚᱝᱠᱟ ᱯᱮ ᱠᱟᱹᱢᱤ ᱟᱠᱟᱫᱼᱟ, ᱟᱯᱮ ᱯᱮ ᱢᱮᱱᱮᱫᱼᱟ ᱯᱟᱞᱮᱫ ᱵᱮᱥ ᱞᱮ ᱠᱟᱹᱢᱤ ᱟᱠᱟᱫᱼᱟ, ᱚᱱᱟ ᱫᱚ ᱟᱞᱚ ᱯᱮ ᱩᱭᱦᱟᱹᱨᱟ᱾ ᱡᱚᱛᱚ ᱦᱚᱲ ᱜᱮ ᱠᱚᱥᱴᱚ ᱠᱚ ᱵᱩᱡᱷᱟᱹᱣᱮᱫᱼᱟ, ᱟᱨ ᱱᱚᱣᱟ ᱠᱚᱥᱴᱚ ᱫᱚ ᱱᱟᱦᱟᱜ ᱟᱯᱮ ᱦᱚᱸᱠᱚ ᱦᱟᱞᱟ ᱟᱯᱮ᱾ ᱡᱩᱫᱤ ᱟᱯᱮ ᱱᱩᱠᱩ ᱥᱟᱞᱟᱜ ᱵᱟᱯᱮ ᱡᱳᱜᱟᱡᱳᱜᱟ, ᱵᱟᱯᱮ ᱠᱟᱛᱷᱟᱜᱼᱟ, ᱪᱮ ᱵᱟᱯᱮ ᱦᱟᱞᱟᱭᱟ, ᱮᱱᱠᱷᱟᱱ ᱫᱚ ᱱᱟᱦᱟᱜ ᱟᱯᱮ ᱦᱚᱸ ᱱᱚᱝᱠᱟᱱ ᱚᱥᱩᱵᱤᱫᱷᱟ ᱨᱮᱜᱮ ᱯᱮ ᱧᱩᱨᱩᱜᱼᱟ᱾ ᱛᱚ ᱵᱷᱤᱰᱤᱭᱳ ᱠᱚᱨᱮ ᱢᱟᱵᱚᱱ ᱧᱮᱞ ᱠᱮᱜᱼᱟ, ᱱᱚᱜᱼᱚ ᱱᱚᱝᱠᱟ ᱠᱚ ᱚᱥᱩᱵᱤᱫᱷᱟ ᱟᱠᱟᱱᱟ᱾ ᱟᱨ ᱱᱚᱣᱟ ᱟᱹᱛᱩ ᱨᱮᱱᱟᱜ ᱧᱩᱛᱩᱢ ᱫᱚ ᱱᱟᱦᱟᱜ ᱛᱟᱠᱚ ᱦᱩᱭᱩᱜ ᱠᱟᱱᱟ ᱦᱚᱞᱫᱤ ᱡᱟᱹᱱᱩᱢ ᱜᱷᱩᱴᱩ᱾ ᱯᱳᱥᱴ ᱫᱚ ᱱᱟᱦᱟᱜ ᱛᱟᱠᱚ ᱤᱛᱠᱩᱲ᱾ ᱱᱚᱰᱮ ᱫᱚ ᱱᱟᱦᱟᱜ ᱚᱱᱠᱟ ᱫᱚ 23,69,000 ᱠᱚ ᱮᱲᱮ ᱦᱚᱪᱚ ᱟᱠᱟᱱᱟ᱾ ᱟᱨ ᱡᱟᱦᱟᱸ ᱠᱤ ᱱᱚᱣᱟ ᱫᱚ ᱱᱟᱦᱟᱜ ᱯᱟᱲᱟᱜ ᱠᱟᱱᱟ, ᱱᱚᱣᱟ ᱟᱹᱛᱩ ᱫᱚ ᱱᱟᱦᱟᱜ ᱯᱟᱲᱟᱜ ᱠᱟᱱᱟ ᱞᱮᱥᱟ ᱰᱮᱢ ᱥᱩᱨ ᱨᱮ᱾ ᱟᱨ ᱩᱱᱠᱩ ᱟᱨ ᱫᱚᱦᱲᱟᱧ ᱞᱟᱹᱭ ᱟᱯᱮ ᱠᱟᱱᱟ, ᱩᱱᱠᱩ ᱯᱩᱱ ᱦᱚᱲ ᱡᱟᱦᱟᱸ ᱢᱮᱱᱟᱜ ᱠᱚᱣᱟ ᱚᱰᱚᱠ ᱦᱚᱪᱚ ᱠᱷᱚᱱᱟᱜ, ᱡᱟᱦᱟᱸ ᱠᱤ ᱞᱤᱰᱟᱨ ᱢᱮᱱᱟᱜ ᱠᱚᱣᱟ, ᱩᱱᱠᱩᱣᱟᱜ ᱧᱩᱛᱩᱢ ᱟᱨ ᱫᱷᱟᱣ ᱤᱧ ᱞᱟᱹᱭ ᱟᱵᱚᱱ ᱠᱟᱱᱟ᱾ ᱯᱨᱚᱛᱷᱚᱢ ᱨᱮ ᱦᱩᱭᱩᱜ ᱠᱟᱱᱟᱭ ᱢᱟᱫᱷᱟ ᱴᱩᱰᱩ, ᱥᱮᱠᱮᱱᱰ ᱨᱮ ᱦᱩᱭᱩᱜ ᱠᱟᱱᱟᱭ ᱵᱟᱥᱚᱱᱛᱤ ᱱᱟᱭᱮᱠ, ᱡᱟᱦᱟᱸᱭ ᱠᱤ ᱴᱤᱢ ᱞᱤᱰᱟᱨ ᱠᱟᱱᱟᱭ ᱵᱟᱥᱚᱱᱛᱤ ᱱᱟᱭᱮᱠ ᱫᱚ, ᱟᱨ ᱛᱷᱟᱨᱰ ᱨᱮ ᱦᱩᱭᱩᱜ ᱠᱟᱱᱟ ᱨᱩᱢᱩ ᱵᱮᱥᱨᱟ, ᱯᱷᱳᱨᱛᱷ ᱥᱤᱨᱤᱭᱟᱞ ᱨᱮᱫᱚ ᱦᱩᱭᱩᱜ ᱠᱟᱱᱟ ᱨᱤᱛᱟ ᱨᱟᱱᱤ ᱥᱚᱨᱮᱱ᱾ ᱱᱩᱠᱩ ᱜᱮ ᱱᱟᱦᱟᱜ ᱠᱚ ᱚᱰᱚᱠ ᱦᱚᱪᱚ ᱟᱠᱟᱫ ᱠᱚᱣᱟ ᱟᱨ ᱱᱤᱛᱚᱜ ᱫᱚ ᱵᱟᱹᱱᱩᱜ ᱠᱚᱣᱟ, ᱡᱚᱛᱚ ᱠᱚ ᱯᱷᱮᱨᱟᱨ ᱟᱠᱟᱱᱟ᱾ ᱛᱚ ᱵᱷᱤᱰᱤᱭᱳ ᱠᱚ ᱧᱮᱞ ᱵᱟᱲᱟ ᱠᱟᱛᱮ ᱵᱚᱱ ᱴᱷᱤᱠᱟᱹ ᱫᱟᱲᱮᱭᱟᱜ ᱠᱟᱱ ᱜᱮᱭᱟ ᱯᱟᱞᱮᱫ᱾ ᱛᱚ ᱱᱚᱝᱠᱟ ᱟᱯᱮ ᱦᱚᱸ ᱟᱨ ᱵᱷᱩᱞ ᱟᱞᱚ ᱵᱚᱱ ᱠᱟᱹᱢᱤ ᱢᱟ, ᱟᱨ ᱡᱚᱛᱚ ᱦᱚᱲ ᱵᱚᱱ ᱥᱤᱠᱠᱷᱤᱛᱚᱜ ᱢᱟ᱾ ᱡᱟᱦᱟᱸ ᱵᱚᱱ ᱮᱲᱮ ᱦᱚᱪᱚ ᱟᱠᱟᱱᱟ, ᱮᱲᱮ ᱦᱚᱪᱚ ᱟᱠᱟᱱᱟ ᱵᱚᱱ, ᱟᱨ ᱫᱚ ᱟᱞᱚ ᱵᱚᱱ ᱮᱲᱮ ᱦᱚᱪᱚᱜ ᱢᱟ, ᱚᱱᱠᱟ ᱪᱮᱥᱴᱟᱭ ᱢᱟ ᱛᱟᱵᱚᱱ᱾ ᱚᱱᱟ ᱤᱫᱤ ᱠᱟᱛᱮ ᱱᱟᱦᱟᱜ ᱱᱚᱣᱟ ᱵᱷᱤᱰᱤᱭᱳ ᱫᱚᱵᱚᱱ ᱵᱮᱱᱟᱣ ᱞᱟᱜᱼᱟ᱾ ᱛᱚ ᱟᱠᱚ ᱠᱚ ᱢᱮᱛᱟᱫ ᱵᱚᱱᱟ ᱢᱮᱱᱛᱮ ᱟᱵᱚ ᱫᱚ ᱱᱟᱦᱟᱜ ᱵᱷᱤᱰᱤᱭᱳ ᱫᱚᱵᱚᱱ ᱟᱹᱜᱩ ᱠᱮᱜᱼᱟ, ᱟᱨ ᱟᱠᱚ ᱡᱩᱫᱤ ᱦᱩᱱᱟᱹᱝ ᱵᱟᱠᱚ ᱢᱮᱛᱟᱫ ᱵᱚᱱᱟ, ᱮᱱᱠᱷᱟᱱ ᱫᱚ ᱵᱟᱵᱚᱱ ᱟᱹᱜᱩ ᱠᱮᱜᱼᱟ᱾ ᱞᱳᱱ ᱤᱫᱤ ᱦᱚᱸ ᱵᱮᱥ ᱜᱮᱭᱟ, ᱪᱤᱠᱟᱹᱛᱮ ᱡᱩᱫᱤ ᱟᱵᱚ ᱥᱟᱹᱦᱤ ᱡᱟᱭᱜᱟ ᱨᱮᱵᱚ ᱞᱟᱜᱟᱣᱟ, ᱟᱨ ᱚᱱᱟ ᱞᱳᱱ ᱡᱩᱫᱤ ᱟᱵᱚ ᱱᱤᱡᱮ ᱜᱮᱵᱚᱱ ᱮᱢᱟ ᱟᱨ ᱵᱟᱝ ᱱᱤᱡᱮ ᱜᱮᱵᱚᱱ ᱠᱟᱹᱢᱤ ᱨᱮᱵᱚᱱ ᱞᱟᱜᱟᱣᱟ, ᱮᱱᱠᱷᱟᱱ ᱫᱚ ᱞᱳᱱ ᱤᱫᱤ ᱦᱚᱸ ᱵᱟᱭ ᱵᱟᱹᱲᱤᱡᱼᱟ᱾ ᱟᱨ ᱡᱩᱫᱤ ᱚᱰᱚᱠ ᱠᱟᱛᱮᱫ ᱟᱠᱚᱣᱟᱜ ᱛᱤ ᱨᱮᱵᱚᱱ ᱮᱢᱟ, ᱮᱱᱠᱷᱟᱱ ᱫᱚ ᱚᱱᱟ ᱫᱚ ᱵᱟᱹᱲᱤᱡᱚᱜᱼᱟ᱾ ᱟᱨ ᱱᱚᱜᱼᱚ ᱱᱚᱝᱠᱟ ᱡᱚᱛᱚ ᱦᱚᱲ ᱜᱮ ᱪᱤᱨᱜᱟᱹᱞᱚᱜ ᱢᱟ ᱛᱟᱵᱚᱱ, ᱟᱞᱚᱵᱚᱱ ᱮᱲᱮ ᱦᱚᱪᱚᱜ ᱢᱟ᱾ ᱟᱨ ᱱᱚᱣᱟ ᱜᱮ ᱟᱯᱮ ᱴᱷᱮᱱ ᱟᱹᱞᱤᱧᱟᱜ ᱟᱨᱫᱟᱥ ᱛᱟᱦᱮᱱ ᱠᱟᱱᱟ, ᱟᱞᱚᱵᱚᱱ ᱮᱲᱮ ᱦᱚᱪᱚᱜ ᱢᱟ ᱢᱮᱱᱛᱮ᱾ ᱟᱨ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ᱾